ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱟᱛᱮ ᱚᱨ ᱚᱯᱚᱨ ᱥᱟᱱᱛᱟᱲ ᱦᱚᱯᱚᱱ᱾ ᱫᱩᱨᱜᱟᱹ ᱯᱩᱡᱟᱹ ᱥᱟᱱᱛᱟᱲ ᱫᱚ ᱛᱚᱵᱮ ᱪᱤᱞᱤ ᱫᱷᱚᱨᱚᱢ ᱦᱳ ᱫᱷᱚᱨᱚᱢ ᱯᱩᱨᱩᱫᱷᱩᱞ ᱠᱚ? ᱵᱟᱡᱟᱨ ᱥᱟᱦᱟᱨ ᱥᱟᱱᱛᱟᱲ ᱦᱚᱯᱚᱱ ᱠᱚᱦᱚᱸ ᱫᱟᱸᱥᱟᱭ ᱫᱟᱬᱟᱱ ᱥᱮᱨᱣᱟ ᱵᱟᱧᱪᱟᱣ ᱫᱚᱦᱚᱭ ᱞᱟᱹᱜᱤᱫ ᱠᱚ ᱞᱟᱹᱜᱤᱭᱟᱹᱣ ᱯᱟᱲᱟᱣ ᱟᱠᱟᱱᱟ᱾ ᱫᱟᱸᱥᱟᱭ ᱫᱟᱬᱟᱱ ᱠᱚᱲᱟ ᱢᱮᱫᱽᱱᱤᱯᱩᱨ ᱥᱟᱦᱟᱨ ᱱᱟᱜᱟᱨ ᱨᱮ ᱦᱟᱭ ᱨᱮ ᱦᱟᱭ ᱨᱮ ᱥᱮᱨᱮᱧ ᱨᱟᱹᱲ ᱛᱟᱞᱟᱛᱮ᱾ ᱥᱟᱹᱨᱤ ᱫᱷᱚᱨᱚᱢᱮᱢ ᱞᱟᱹᱭ ᱟᱨ ᱥᱟᱨᱱᱟ ᱫᱷᱚᱨᱚᱢ ᱜᱮᱢ ᱞᱟᱹᱭ, ᱡᱟᱦᱮᱨ ᱵᱚᱸᱜᱟ ᱥᱟᱱᱛᱟᱲ ᱠᱟᱱ ᱜᱮᱭᱟᱢ᱾ ᱪᱮᱫᱟᱜ ᱥᱮ ᱵᱟᱱᱟᱨ ᱫᱷᱚᱨᱚᱢ ᱨᱮᱜᱮ ᱢᱩᱨᱛᱤ ᱯᱩᱡᱟᱹ ᱫᱚ ᱵᱚᱱ ᱮᱲᱟᱣᱮᱫ ᱠᱟᱱᱟ᱾ ᱮᱸᱰᱮᱠᱷᱟᱱ ᱫᱩᱨᱜᱟᱹ ᱯᱩᱡᱟᱹᱭᱮᱫ ᱠᱟᱱ ᱠᱷᱟᱱ ᱪᱮᱫ ᱵᱚᱱ ᱞᱟᱹᱭᱟ? ᱱᱚᱝᱠᱟᱱ ᱥᱩᱡᱳᱜᱽ ᱧᱟᱢ ᱞᱮᱠᱷᱟᱱ ᱜᱮ ᱵᱟᱢᱲᱮ ᱠᱚ ᱦᱤᱱᱫᱩ ᱵᱮᱱᱟᱣ ᱵᱚᱱ ᱨᱮᱱᱟᱜ ᱠᱟᱹᱢᱤ ᱟᱞᱜᱟᱜ ᱛᱟᱠᱚᱣᱟ᱾ ᱮᱸᱰᱮᱠᱷᱟᱱ ᱪᱮᱫ ᱠᱷᱟᱹᱛᱤᱨ ᱟᱨ ᱪᱮᱫᱟᱜ ᱵᱤᱨᱵᱷᱩᱢ ᱡᱮᱞᱟ ᱨᱮᱱᱟᱜ ᱥᱩᱞᱚᱝᱜᱟ ᱟᱛᱳ ᱨᱮᱱ ᱮᱱᱟᱱ ᱦᱤᱞᱳᱜ ᱠᱷᱚᱱ ᱱᱤᱛᱚᱜ ᱦᱟᱹᱵᱤᱡ ᱛᱮ ᱫᱩᱨᱜᱟᱹ ᱯᱩᱡᱟᱹ ᱦᱩᱭ ᱦᱤᱡᱩᱜ ᱠᱟᱱᱟ, ᱚᱱᱟ ᱨᱮᱱᱟᱜ ᱱᱟᱜᱟᱢ ᱪᱮᱫ ᱠᱟᱱᱟ? ᱫᱮᱞᱟ ᱵᱚᱱ ᱟᱸᱡᱚᱢ ᱞᱮᱜᱮ᱾ ᱡᱚᱦᱟᱨ ᱜᱮ᱾ ᱛᱮᱦᱮᱧ ᱟᱵᱚ ᱵᱚᱱ ᱦᱮᱡ ᱟᱠᱟᱱᱟ ᱱᱚᱝᱠᱟᱱ ᱢᱤᱫ ᱟᱛᱳ, ᱡᱷᱟᱲᱠᱷᱚᱸᱰ ᱡᱚᱯᱚᱜ ᱢᱤᱫᱴᱮᱡ ᱟᱛᱳ ᱠᱟᱱᱟ, ᱡᱟᱦᱟᱸ ᱫᱚ ᱥᱩᱨᱜᱟᱹ, ᱵᱤᱨᱵᱷᱩᱢ ᱨᱮᱱ ᱟᱹᱰᱤ ᱟᱭᱢᱟ ᱦᱚᱲ ᱜᱮ ᱱᱚᱣᱟ ᱠᱚ ᱵᱟᱰᱟᱭᱟ᱾ ᱥᱟᱶ ᱥᱚᱸᱜᱮ ᱛᱮ ᱱᱤᱭᱟᱹ ᱟᱰᱮᱯᱟᱥᱮ ᱨᱮᱱ ᱟᱹᱰᱤ ᱦᱚᱲ ᱜᱮᱠᱚ ᱵᱟᱰᱟᱭᱟ ᱡᱮ ᱱᱚᱰᱮ ᱫᱚ ᱟᱹᱰᱤ ᱥᱮᱫᱟᱭ ᱠᱷᱚᱱ ᱜᱮ ᱫᱩᱨᱜᱟ ᱯᱩᱡᱟᱹ ᱦᱩᱭᱩᱜ ᱠᱟᱱᱟ᱾ ᱴᱷᱤᱠ ᱱᱚᱣᱟ ᱫᱩᱨᱜᱟ ᱯᱩᱡᱟᱹ ᱪᱮᱫ ᱞᱮᱠᱟᱛᱮ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱱᱚᱣᱟ ᱠᱚ ᱵᱟᱰᱟᱭ ᱞᱟᱹᱜᱤᱫ ᱛᱮ ᱡᱟᱦᱟᱸᱭ ᱠᱚ ᱮᱦᱚᱵ ᱠᱟᱫᱟ ᱩᱱᱠᱩ ᱫᱚ ᱱᱤᱛᱚᱜ ᱵᱟᱹᱱᱩᱜ ᱠᱚᱣᱟ᱾ ᱢᱟ ᱮᱸᱰᱮᱠᱷᱟᱱ ᱱᱤᱛᱚᱜ ᱵᱟᱰᱟᱭᱟᱵᱚᱱ ᱛᱤᱦᱤᱧ ᱱᱚᱣᱟ ᱚᱠᱟ ᱞᱮᱠᱟᱨᱮ ᱮᱦᱚᱵ ᱟᱠᱟᱱᱟ ᱥᱮ ᱪᱮᱫ ᱞᱮᱠᱟ᱾ ᱡᱚᱦᱟᱨ ᱜᱮ, ᱡᱚᱦᱟᱨ ᱜᱮ᱾ ᱱᱚᱜᱼᱚᱭ ᱡᱮ ᱛᱤᱦᱤᱧ ᱱᱚᱰᱮ ᱟᱞᱮ ᱞᱮ ᱧᱮᱞᱮᱫ ᱠᱟᱱᱟ ᱫᱩᱨᱜᱟᱹ ᱯᱩᱡᱟᱹ ᱦᱩᱭᱩᱜ ᱠᱟᱱᱟ, ᱱᱚᱣᱟ ᱫᱚ ᱚᱠᱟ ᱞᱮᱠᱟᱨᱮ ᱮᱦᱚᱵ ᱟᱠᱟᱱᱟ? ᱦᱮᱸ, ᱱᱚᱣᱟ ᱫᱚ ᱮᱦᱚᱵ ᱠᱟᱱᱟ ᱵᱷᱩᱴᱠᱟᱹ ᱫᱚᱨ ᱠᱤᱱ ᱛᱚᱞᱟ ᱢᱮᱱᱛᱮ ᱵᱮᱡᱚ ᱫᱩᱨᱜᱟᱹ, ᱟᱫᱚ ᱚᱸᱰᱮ ᱵᱟᱹᱠᱤᱱ ᱛᱚᱞ ᱫᱟᱲᱮᱭᱟᱫᱟ᱾ ᱱᱩᱠᱩ ᱤᱝᱨᱮᱡᱽ ᱥᱟᱦᱮᱵᱽ ᱠᱚ ᱛᱟᱦᱮᱸ ᱠᱟᱱᱟ, ᱩᱱᱠᱩ ᱫᱤᱭᱮ ᱡᱩᱫᱽᱫᱷᱚ ᱦᱩᱭᱱᱟ᱾ ᱟᱫᱚ ᱚᱱᱟᱛᱮ ᱵᱟᱠᱚ ᱛᱚᱞ ᱫᱟᱲᱮᱭᱟᱜ ᱛᱮ ᱩᱱ ᱨᱮᱜᱮ ᱱᱩᱭ ᱫᱩᱨᱜᱟᱹ ᱢᱟᱹᱭ ᱴᱷᱮᱡ ᱠᱚ ᱢᱟᱹᱱᱥᱤᱠ ᱠᱮᱫᱟ ᱠᱚ, ᱵᱚᱞᱮ ᱱᱩᱠᱩ ᱠᱷᱚᱡ ᱞᱮ ᱫᱟᱲᱮ ᱞᱮᱱᱠᱷᱟᱡ ᱯᱩᱱ ᱢᱮᱨᱚᱢ ᱞᱮ ᱮᱢᱟᱢᱟ᱾ ᱟᱫᱚ ᱱᱩᱠᱩ ᱠᱷᱚᱡ ᱠᱚ ᱫᱟᱲᱮᱭᱮᱱᱟ ᱠᱚ᱾ ᱟᱫᱚ ᱩᱱ ᱠᱷᱚᱡ ᱜᱮ ᱱᱚᱸᱰᱮ ᱫᱚ ᱫᱩᱨᱜᱟᱹ ᱠᱚ ᱛᱤᱸᱜᱩ ᱠᱮᱫᱮᱭᱟ ᱟᱨ ᱯᱩᱸᱰ ᱢᱮᱨᱚᱢ ᱠᱚ ᱢᱟᱜᱮᱭᱟ᱾ ᱟᱨ ᱱᱚᱣᱟ ᱫᱩᱨᱜᱟᱹ ᱯᱩᱡᱟᱹ ᱫᱚ ᱛᱤᱱᱟᱹᱜ ᱵᱚᱪᱷᱚᱨ ᱦᱩᱭᱱᱟ? ᱦᱩᱭᱱᱟ 100 ᱵᱚᱪᱷᱚᱨ ᱠᱷᱚᱱ ᱫᱚ ᱡᱟᱹᱥᱛᱤ ᱜᱮ ᱦᱩᱭ ᱠᱟᱱᱟ᱾ ᱟᱪᱪᱷᱟ, ᱱᱚᱣᱟ ᱫᱩᱨᱜᱟᱹ ᱯᱩᱡᱟᱹ, ᱡᱟᱦᱟᱸᱭ ᱱᱤᱛ ᱢᱤᱫ ᱜᱷᱟᱹᱲᱤ ᱞᱟᱦᱟᱢ ᱞᱟᱹᱭ ᱠᱮᱫᱟ, ᱱᱚᱣᱟ ᱢᱤᱫᱴᱮᱡ ᱠᱟᱛᱷᱟ ᱨᱟᱠᱟᱵ ᱞᱮᱱᱟ, ᱚᱱᱟ ᱞᱮᱠᱟᱨᱮ ᱱᱚᱣᱟ ᱦᱩᱭ ᱟᱠᱟᱱᱟ᱾ ᱱᱚᱣᱟ ᱫᱚ ᱴᱷᱤᱠ ᱚᱠᱚᱭ ᱮᱦᱚᱵ ᱞᱮᱫᱟ ᱟᱯᱮ ᱨᱮᱱ? ᱟᱞᱮ ᱨᱮᱱ ᱮᱦᱚᱵ ᱞᱮᱫᱟᱭ ᱵᱮᱡᱚ ᱟᱨ ᱫᱩᱨᱜᱟᱹ᱾ ᱵᱮᱡᱚ ᱫᱚᱭ ᱛᱟᱦᱮᱸ ᱠᱟᱱᱟ ᱥᱩᱨᱜᱟᱹ ᱨᱮᱱ, ᱫᱩᱨᱜᱟᱹ ᱫᱚᱭ ᱛᱟᱦᱮᱸ ᱠᱟᱱᱟ ᱴᱷᱟᱹᱠᱩᱨᱯᱩᱨ ᱨᱮᱱ᱾ ᱩᱱᱠᱤᱱ ᱠᱤᱱ ᱮᱦᱚᱵ ᱞᱮᱫᱟ ᱚᱱᱟ ᱠᱟᱹᱢᱤ ᱫᱚ᱾ ᱩᱱᱠᱤᱱ ᱦᱚᱛᱮ ᱛᱮᱜᱮ᱾ ᱡᱟᱦᱟᱸ ᱫᱚ ᱩᱱᱠᱤᱱ ᱧᱩᱛᱩᱢ ᱛᱮ ᱟᱹᱰᱤ ᱞᱟᱹᱴᱩ ᱢᱮᱞᱟ ᱦᱩᱭᱩᱜ ᱠᱟᱱᱟ ᱡᱟᱣ ᱥᱮᱨᱢᱟ ᱜᱮ᱾ ᱚᱱᱟᱨᱮ ᱟᱹᱰᱤ ᱟᱹᱰᱤ ᱟᱭᱢᱟ ᱦᱚᱲ ᱠᱚ ᱡᱟᱨᱣᱟᱜᱼᱟ᱾ ᱢᱮᱱᱠᱷᱟᱱ ᱛᱤᱦᱤᱧ ᱱᱚᱜᱼᱚᱭ ᱱᱚᱰᱮ ᱟᱯᱮ ᱯᱮ ᱟᱸᱜᱟ ᱯᱩᱡᱟᱹᱭᱮᱫ ᱠᱟᱱ, ᱱᱚᱰᱮ ᱪᱮᱫ ᱞᱮᱠᱟ ᱦᱚᱲ ᱠᱚ ᱡᱟᱨᱣᱟᱜᱼᱟ? ᱦᱚᱲ ᱠᱚ ᱡᱟᱨᱣᱟᱜ ᱜᱮᱭᱟ, ᱟᱛᱳ ᱨᱮᱱ ᱠᱚ ᱡᱟᱨᱣᱟᱜᱼᱟ, ᱵᱟᱨᱦᱮ ᱨᱮ ᱢᱤᱫ ᱵᱟᱨᱭᱟ ᱠᱚ ᱦᱤᱡᱩᱜ ᱜᱮᱭᱟ ᱠᱚ᱾ ᱱᱚᱜᱼᱚᱭ ᱡᱮ ᱟᱯᱮ ᱯᱮ ᱟᱸᱜᱟ ᱯᱩᱡᱟᱹᱭᱮᱫ ᱠᱟᱱ, ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱴᱷᱤᱠ ᱜᱮᱞᱮ ᱵᱩᱡᱷᱟᱹᱣ ᱮᱫᱟ ᱱᱚᱣᱟ ᱟᱸᱜᱟ ᱯᱩᱡᱟᱹ ᱠᱟᱛᱮᱫ ᱫᱚ᱾ ᱡᱟᱦᱟᱸ ᱫᱚ ᱧᱮᱞ ᱟᱠᱟᱱᱟ, ᱫᱩᱨᱜᱟ ᱯᱩᱡᱟᱹ ᱢᱟᱱᱮ ᱜᱮ ᱵᱟᱵᱽᱲᱮ ᱠᱚ ᱯᱩᱡᱟᱹᱭᱟ᱾ ᱢᱮᱱᱠᱷᱟᱱ ᱱᱚᱰᱮ ᱫᱚ ᱟᱯᱮ ᱚᱠᱟ ᱞᱮᱠᱟ ᱫᱷᱟᱨᱟ ᱛᱮᱯᱮ ᱯᱩᱡᱟᱹᱭᱮᱫ ᱠᱟᱱᱟ? ᱟᱯᱮ ᱜᱮᱯᱮ ᱯᱩᱡᱟᱹᱭᱮᱫ ᱠᱟᱱᱟ ᱥᱮ ᱵᱟᱵᱽᱲᱮ ᱠᱚ ᱦᱤᱡᱩᱜ ᱠᱟᱱᱟ? ᱱᱚᱣᱟ ᱫᱚ ᱩᱱᱠᱤᱱ ᱦᱟᱲᱟᱢ ᱠᱤᱱ ᱩᱱ ᱡᱚᱠᱷᱟᱡ ᱨᱮᱠᱚ ᱢᱟᱹᱱᱥᱤᱠ ᱞᱮᱫ ᱛᱮ, ᱩᱱᱠᱩ ᱦᱟᱲᱟᱢ ᱦᱚᱲ ᱠᱚ ᱯᱩᱡᱟᱹᱭᱮᱫ ᱛᱟᱦᱮᱸᱫ, ᱚᱱᱟᱛᱮ ᱩᱱ ᱠᱷᱚᱡ ᱜᱮ ᱱᱤᱛ ᱫᱷᱟᱹᱨᱤᱡ ᱜᱮ ᱦᱚᱲ ᱜᱮᱞᱮ ᱯᱩᱡᱟᱹᱭᱟ᱾ ᱩᱱ ᱠᱷᱚᱡ ᱜᱮ ᱵᱟᱵᱽᱲᱮ ᱫᱚ ᱵᱟᱠᱚ ᱤᱭᱟᱹ ᱞᱮᱱ᱾ ᱟᱵᱚ ᱛᱮᱵᱚ ᱢᱟᱹᱱᱥᱤᱠ ᱠᱟᱛᱮ ᱵᱚᱱ ᱱᱚᱣᱟ ᱵᱚᱱ ᱡᱤᱛᱟᱹᱣ ᱠᱟᱱᱟ, ᱚᱱᱟᱛᱮ ᱟᱵᱚ ᱜᱮᱵᱚᱱ ᱯᱩᱡᱟᱹᱭᱟ᱾ ᱡᱟᱦᱟᱸ ᱛᱤᱥᱚᱜ ᱫᱷᱟᱹᱨᱤᱡ ᱵᱚᱞᱮ ᱜᱤᱫᱽᱨᱟᱹ, ᱜᱚᱲᱚᱢ ᱜᱤᱫᱽᱨᱟᱹ ᱫᱷᱟᱹᱨᱤᱡ ᱫᱚ ᱩᱱᱠᱩ ᱠᱚ ᱯᱩᱡᱟᱹᱭᱟ, ᱦᱚᱲ ᱜᱮ, ᱮᱴᱟᱜ ᱵᱟᱵᱽᱲᱮ ᱫᱚ ᱵᱟᱠᱚ ᱯᱩᱡᱟᱹᱭᱟ ᱱᱚᱰᱮ ᱫᱚ᱾ ᱱᱚᱜᱼᱚᱭ ᱡᱮ ᱯᱩᱡᱟᱹ ᱡᱚᱠᱷᱚᱡ ᱡᱟᱦᱟᱸ ᱵᱟᱠᱷᱮᱬ ᱢᱮᱱᱟᱜᱼᱟ, ᱱᱚᱣᱟ ᱵᱟᱠᱷᱮᱬ ᱫᱚ ᱪᱮᱫ ᱛᱮᱯᱮ ᱵᱟᱠᱷᱮᱬᱮᱫ ᱠᱟᱱᱟ? ᱱᱚᱣᱟ ᱫᱚ ᱦᱚᱲ ᱛᱮᱜᱮ ᱞᱮ ᱵᱟᱠᱷᱮᱬᱟ, ᱦᱚᱲ ᱛᱮᱜᱮ ᱞᱮ ᱵᱟᱠᱷᱮᱬᱟ᱾ ᱱᱚᱜᱼᱚᱭ ᱢᱟ ᱫᱩᱨᱜᱟᱹ, ᱟᱢ ᱴᱷᱮᱡ ᱜᱮᱞᱮ ᱟᱥᱟᱣ ᱠᱟᱱᱟ, ᱟᱢ ᱜᱮᱞᱮ ᱤᱭᱟᱹᱣᱟᱢ ᱠᱟᱱᱟ, ᱥᱮᱛᱟᱜ ᱞᱮ ᱰᱚᱵᱚᱜ ᱠᱟᱱᱟ, ᱵᱚᱪᱷᱚᱨ ᱨᱮ ᱢᱤᱫ ᱫᱚᱢ ᱞᱮ ᱛᱤᱸᱜᱩᱭᱮᱫ ᱢᱮᱭᱟ ᱞᱮ, ᱟᱨ ᱞᱮ ᱮᱢᱟᱢ ᱠᱟᱱᱟᱞᱮ ᱥᱩᱠ ᱥᱟᱱᱛᱤ ᱟᱛᱳ ᱨᱮ ᱡᱮᱢᱚᱱ ᱛᱟᱦᱮᱱ ᱞᱮ ᱡᱚᱛᱚ ᱠᱚᱜᱮ᱾ ᱱᱚᱣᱟ ᱤᱫᱤ ᱠᱟᱛᱮᱫ ᱟᱛᱳ ᱨᱮᱱ ᱦᱚᱲ ᱪᱮᱫ ᱞᱮᱠᱟ ᱨᱟᱹᱥᱠᱟᱹ ᱠᱚ ᱥᱚᱫᱚᱨᱮᱫ ᱠᱟᱱᱟ? ᱦᱮᱸ, ᱨᱟᱹᱥᱠᱟᱹ ᱫᱚ ᱴᱷᱤᱠ ᱜᱮᱠᱚ ᱥᱚᱫᱚᱨ ᱮᱫᱟ ᱡᱚᱛᱚ ᱠᱚᱜᱮ, ᱜᱚᱜᱚ ᱠᱚ, ᱵᱟᱵᱟ ᱠᱚ, ᱜᱤᱫᱽᱨᱟᱹ ᱠᱚ, ᱡᱚᱛᱚ ᱜᱮ, ᱡᱚᱛᱚ ᱦᱚᱲ ᱱᱤᱭᱮ ᱛᱮᱜᱮ ᱦᱩᱭᱩᱜ ᱠᱟᱱᱟ᱾ ᱴᱷᱤᱠ, ᱟᱢᱟᱜ ᱧᱩᱛᱩᱢ? ᱠᱷᱚᱠᱚᱱ ᱢᱩᱨᱢᱩ᱾ ᱱᱚᱣᱟ ᱫᱚ ᱟᱢᱜᱮᱢ ᱟᱸᱜᱟ ᱯᱩᱡᱟᱹᱭᱮᱫ ᱠᱟᱱᱟ? ᱦᱮᱸ, ᱱᱮᱥ ᱠᱷᱚᱱ ᱫᱚ ᱤᱧ ᱜᱮ ᱟᱸᱜᱟ ᱯᱩᱡᱟᱹᱭᱮᱫᱟ᱾ ᱮᱸᱰᱮᱠᱷᱟᱱ ᱥᱟᱹᱨᱤᱜᱮ ᱥᱟᱱᱛᱟᱲ ᱠᱚᱣᱟᱜ ᱫᱩᱨᱜᱟᱹ ᱯᱩᱡᱟᱹ ᱡᱚᱛᱷᱟᱛ ᱜᱮᱭᱟ ᱥᱮ ᱵᱟᱝᱟ? ᱡᱩᱫᱤ ᱴᱷᱤᱠ ᱜᱮ ᱠᱷᱟᱱ ᱥᱟᱱᱛᱟᱲ ᱠᱚ ᱫᱷᱚᱨᱚᱢ ᱠᱳᱰ ᱡᱟᱭᱜᱟ ᱨᱮ ᱪᱮᱫ ᱵᱚᱱ ᱚᱞᱟ? ᱟᱨ ᱫᱷᱚᱨᱚᱢ ᱨᱮᱱ ᱠᱚ ᱥᱚᱸᱜᱮ ᱫᱚ ᱮᱠᱟᱞ ᱜᱮ ᱵᱟᱝ ᱡᱩᱨᱤᱜ ᱠᱟᱱᱟ᱾ ᱪᱮᱫᱟᱜ ᱥᱮ ᱟᱹᱫᱤᱵᱟᱹᱥᱤ ᱥᱟᱱᱛᱟᱲ ᱠᱚᱫᱚ ᱡᱟᱦᱮᱨ ᱛᱷᱟᱱ, ᱢᱟᱹᱡᱷᱤ ᱛᱷᱟᱱ ᱨᱮ ᱟᱸᱜᱟ ᱯᱩᱡᱟᱹ ᱦᱚᱲ ᱠᱟᱱᱟ ᱵᱚᱱ᱾ ᱢᱩᱨᱛᱤ ᱯᱩᱡᱟᱹ ᱫᱚ ᱮᱠᱟᱞ ᱜᱮ ᱵᱟᱝ ᱠᱟᱱ ᱛᱟᱵᱚᱱᱟ᱾ ᱥᱟᱱᱛᱟᱲ ᱨᱮ ᱵᱚᱸᱜᱟ ᱵᱩᱨᱩ ᱟᱨ ᱮᱴᱟᱜ ᱫᱷᱚᱨᱚᱢ ᱨᱮᱱ ᱵᱚᱸᱜᱟ ᱵᱩᱨᱩ ᱵᱟᱝ ᱠᱚ ᱡᱩᱨᱤᱜᱼᱟ᱾ ᱥᱟᱱᱛᱟᱲᱟᱜ ᱟᱹᱨᱤᱪᱟᱹᱞᱤ ᱟᱨ ᱮᱴᱟᱜ ᱠᱚᱣᱟᱜ ᱟᱹᱨᱤᱪᱟᱹᱞᱤ ᱮᱠᱟᱞ ᱛᱮᱜᱮ ᱵᱷᱤᱱᱟᱹ ᱜᱮᱭᱟ᱾ ᱱᱚᱣᱟ ᱤᱫᱤ ᱠᱟᱛᱮ ᱵᱤᱨᱵᱷᱩᱢ ᱡᱮᱞᱟ ᱥᱟᱹᱨᱤ ᱫᱷᱚᱨᱚᱢ ᱵᱟᱹᱭᱥᱤ ᱨᱮᱱ ᱥᱩᱛᱨᱮᱛ ᱩᱠᱤᱞ ᱢᱩᱨᱢᱩ ᱪᱮᱫ ᱮ ᱞᱟᱹᱭ ᱠᱮᱫᱟ, ᱪᱮᱫ ᱠᱚ ᱠᱟᱹᱢᱤᱦᱚᱨᱟ ᱥᱟᱵ ᱟᱠᱟᱱᱟ, ᱫᱟᱨᱟᱠᱟᱱ ᱫᱤᱱ ᱨᱮ ᱱᱚᱣᱟ ᱠᱚ ᱴᱮᱠᱟᱣ ᱫᱟᱨᱟᱢ ᱞᱟᱹᱜᱤᱫ ᱪᱮᱫ ᱠᱚ ᱯᱚᱱᱛᱷᱟ ᱦᱟᱛᱟᱣ ᱠᱟᱱ, ᱫᱮᱞᱟ ᱵᱚᱱ ᱟᱸᱡᱚᱢ ᱞᱮᱜᱮ᱾ ᱡᱚᱦᱟᱨ ᱜᱮ, ᱱᱤᱛᱚᱜ ᱵᱚᱱ ᱧᱟᱢ ᱟᱠᱟᱫᱮᱭᱟ ᱥᱟᱹᱨᱤ ᱫᱷᱚᱨᱚᱢ ᱵᱟᱹᱭᱥᱤ ᱨᱮᱱ ᱵᱤᱨᱵᱷᱩᱢ ᱥᱩᱛᱨᱮᱛ ᱜᱚᱢᱠᱮ᱾ ᱱᱩᱭ ᱴᱷᱮᱡ ᱠᱷᱚᱱ ᱵᱚᱱ ᱵᱟᱲᱟᱭᱟ, ᱱᱚᱜᱼᱚᱭ ᱡᱮ ᱟᱵᱚ ᱦᱚᱲ ᱦᱚᱯᱚᱱ ᱥᱟᱱᱛᱷᱟᱞ ᱠᱚ ᱱᱚᱰᱮ ᱥᱩᱨᱜᱟᱹ ᱟᱛᱳ ᱨᱮ ᱡᱟᱦᱟᱸ ᱫᱚ ᱫᱮᱵᱤ ᱯᱩᱡᱟᱹ ᱠᱚ ᱢᱟᱱᱟᱣᱮᱫ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ ᱥᱮ ᱴᱷᱤᱠᱟ? ᱡᱚᱦᱟᱨ ᱜᱮ᱾ ᱡᱚᱦᱟᱨ ᱜᱮ᱾ ᱱᱚᱜᱼᱚᱭ ᱡᱮ ᱟᱵᱚ ᱦᱚᱲ ᱦᱚᱯᱚᱱ ᱥᱟᱱᱛᱷᱟᱞ ᱠᱚ ᱱᱚᱜᱼᱚᱭ ᱫᱮᱵᱤ ᱠᱚ ᱯᱩᱡᱟᱹᱭᱮᱫ ᱠᱟᱱ, ᱱᱚᱣᱟ ᱫᱚ ᱟᱵᱚᱣᱟᱜ ᱱᱚᱣᱟ ᱥᱟᱹᱨᱤ ᱫᱷᱚᱨᱚᱢ ᱞᱮᱠᱟᱛᱮ ᱛᱤᱱᱟᱹᱜ ᱜᱟᱱ ᱴᱷᱤᱠᱟ ᱥᱮ ᱵᱟᱝ ᱴᱷᱤᱠᱟ? ᱱᱚᱣᱟ ᱫᱚ ᱥᱟᱹᱨᱤ ᱫᱷᱚᱨᱚᱢ ᱞᱮᱠᱟ ᱛᱮᱫᱚ ᱮᱠᱟᱞ ᱜᱮ ᱵᱟᱝ ᱴᱷᱤᱠᱟ᱾ ᱟᱵᱚ ᱫᱚ ᱫᱮᱵᱤ ᱥᱮ ᱫᱩᱨᱜᱟ, ᱟᱵᱚᱣᱟᱜ ᱫᱚ ᱮᱠᱟᱞ ᱜᱮ ᱱᱚᱣᱟ ᱫᱚ ᱵᱟᱝ ᱜᱟᱱᱚᱜᱼᱟ᱾ ᱟᱵᱚ ᱫᱚ ᱫᱟᱨᱮ ᱨᱮᱱ ᱯᱩᱡᱟᱨᱤ ᱠᱟᱱᱟ ᱵᱚᱱ᱾ ᱟᱵᱚ ᱫᱚ ᱫᱮᱵᱤ ᱥᱚᱯᱛᱚᱢᱤ ᱪᱟᱸᱫᱳ ᱠᱷᱚᱱ, ᱚᱱᱟ ᱫᱮᱵᱤ ᱫᱟᱸᱥᱟᱭ ᱪᱟᱸᱫᱳ ᱱᱤᱭᱟᱹ ᱫᱚᱠᱚ ᱞᱟᱹᱭᱟ, ᱫᱟᱸᱥᱟᱭ ᱪᱟᱸᱫᱳ ᱠᱷᱚᱱ ᱟᱵᱚ ᱫᱚ ᱫᱟᱸᱥᱟᱭ ᱫᱟᱬᱟᱱ ᱵᱚᱱ ᱫᱟᱬᱟᱱᱟ᱾ ᱚᱱᱟ ᱫᱟᱸᱥᱟᱭ ᱫᱟᱬᱟᱱ ᱨᱮᱫᱚ ᱟᱵᱚ ᱥᱤᱱᱩᱢ ᱥᱤᱸᱫᱩᱨ ᱵᱚᱱ ᱟᱥᱮᱨᱟ, ᱟᱛᱳ ᱟᱛᱳ ᱵᱚᱱ ᱟᱥᱮᱱᱟ᱾ ᱢᱟᱱᱮ ᱴᱷᱟᱹᱠᱩᱨ ᱴᱷᱟᱹᱠᱨᱟᱹᱱ ᱵᱚᱱ ᱟᱥᱮᱱᱮᱫ ᱠᱤᱱᱟ᱾ ᱛᱚ ᱱᱚᱜᱼᱚᱭ ᱱᱩᱠᱩ ᱠᱚ ᱟᱸᱜᱟ ᱯᱩᱡᱟᱹᱭᱮᱫ ᱠᱟᱱ ᱫᱮᱵᱤ, ᱱᱚᱜᱼᱚ ᱱᱚᱝᱠᱟᱱᱟᱜ ᱴᱮᱠᱟᱣ ᱫᱟᱨᱟᱢ ᱞᱟᱹᱜᱤᱫ ᱥᱟᱹᱨᱤ ᱫᱷᱚᱨᱚᱢ ᱵᱟᱹᱭᱥᱤ ᱠᱷᱚᱱ ᱟᱯᱮ ᱪᱮᱫ ᱯᱚᱱᱛᱷᱟ ᱯᱮ ᱦᱟᱛᱟᱣᱟ? ᱱᱚᱣᱟ ᱥᱟᱹᱨᱤ ᱫᱷᱚᱨᱚᱢ ᱯᱟᱱᱛᱷᱟ ᱠᱷᱟᱱ ᱫᱚ ᱜᱚᱴᱟ ᱡᱮᱞᱟ ᱡᱮᱞᱟ ᱜᱮ ᱥᱚᱱᱢᱮᱞᱚᱱ ᱠᱚ ᱦᱩᱭᱩᱜ ᱠᱟᱱᱟ ᱫᱷᱚᱨᱚᱢ ᱵᱟᱹᱭᱥᱤ ᱞᱮᱠᱟᱛᱮ, ᱥᱟᱹᱨᱤ ᱫᱷᱚᱨᱚᱢ ᱵᱟᱹᱭᱥᱤ ᱞᱮᱠᱟᱛᱮ᱾ ᱟᱫᱚ ᱱᱤᱭᱟᱹ 2 ᱥᱮᱨᱢᱟ ᱠᱷᱚᱱ ᱫᱚ ᱡᱮᱦᱮᱛᱩ ᱚᱱᱟ ᱠᱳᱨᱳᱱᱟ ᱟᱡᱟᱨ ᱠᱷᱟᱹᱛᱤᱨ ᱛᱮ ᱱᱚᱣᱟ ᱫᱚ ᱮᱠᱷᱚᱱ ᱚᱯᱷ ᱦᱩᱭ ᱠᱟᱱᱟ᱾ ᱦᱤᱡᱩᱜ ᱠᱟᱱ 2022 ᱥᱟᱞ ᱠᱷᱚᱱ ᱫᱚ ᱟᱨᱟᱢᱵᱷᱚᱜᱼᱟ᱾ ᱛᱚᱵᱮ ᱱᱚᱜᱼᱚᱭ ᱦᱤᱱᱫᱩ ᱞᱮᱠᱟᱛᱮ ᱱᱩᱠᱩ ᱠᱚ ᱟᱸᱜᱟ ᱯᱩᱡᱟᱹᱭᱮᱫ ᱠᱟᱱ, ᱱᱚᱣᱟ ᱫᱚ ᱮᱠᱟᱞ ᱜᱮ ᱵᱟᱝ ᱴᱷᱤᱠᱟ, ᱟᱵᱚᱣᱟᱜ ᱫᱚ ᱵᱟᱝ ᱠᱟᱱᱟ᱾ ᱱᱚᱣᱟ ᱴᱮᱠᱟᱣ ᱫᱟᱨᱟᱢ ᱞᱟᱹᱜᱤᱫ ᱛᱮ ᱟᱯᱮ ᱵᱤᱵᱷᱤᱱᱱᱚ ᱡᱟᱭᱜᱟ ᱨᱮ ᱱᱚᱣᱟ ᱴᱮᱠᱟᱣ ᱫᱟᱨᱟᱢ ᱞᱟᱹᱜᱤᱫ ᱛᱮ ᱫᱩᱯᱲᱩᱵ ᱯᱮ ᱦᱩᱭ ᱦᱚᱪᱚᱭᱟ, ᱱᱚᱣᱟ ᱫᱩᱯᱲᱩᱵ ᱠᱷᱚᱱ ᱜᱮ ᱡᱚᱛᱚ ᱯᱮ ᱞᱟᱹᱭ ᱯᱟᱥᱱᱟᱣ ᱠᱚᱣᱟ, ᱱᱚᱝᱠᱟᱱ ᱢᱤᱫᱴᱮᱡ ᱯᱚᱱᱛᱷᱟ ᱢᱮᱱᱟᱜ ᱛᱟᱯᱮᱭᱟ ᱥᱮ ᱪᱮᱫ ᱞᱮᱠᱟ? ᱦᱮᱸ, ᱢᱮᱱᱟᱜᱼᱟ᱾ ᱱᱚᱣᱟ ᱫᱚ ᱟᱹᱛᱩ ᱟᱹᱛᱩ ᱯᱨᱚᱪᱟᱨ ᱠᱟᱛᱮ ᱢᱟᱹᱡᱷᱤ ᱠᱚ ᱥᱮ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱜᱟᱶᱛᱟ ᱯᱟᱹᱴᱷᱩᱣᱟᱹ ᱠᱚ ᱢᱮᱱᱟᱜ ᱠᱚᱣᱟ, ᱦᱮᱸ, ᱱᱚᱣᱟ ᱞᱮᱠᱟ ᱠᱷᱚᱱ ᱜᱮ ᱱᱩᱠᱩ ᱥᱟᱛᱮ ᱫᱩᱲᱩᱵ ᱧᱟᱯᱟᱢ ᱠᱟᱛᱮᱫ ᱜᱮ ᱠᱟᱹᱴᱤᱡ ᱠᱟᱹᱴᱤᱡ ᱵᱟᱹᱭᱥᱤ ᱯᱟᱥᱴᱟ ᱠᱷᱚᱱ ᱠᱟᱹᱴᱤᱡ ᱠᱟᱹᱴᱤᱡ ᱵᱟᱹᱭᱥᱤ ᱠᱚᱴᱚ ᱠᱷᱚᱱ ᱱᱚᱣᱟ ᱫᱷᱚᱨᱚᱢ ᱥᱚᱵᱷᱟ ᱨᱮ ᱱᱚᱣᱟ ᱠᱚ ᱡᱟᱦᱟᱸ ᱠᱚ ᱱᱚᱣᱟ ᱡᱮ ᱟᱵᱚᱣᱟᱜ ᱵᱟᱝ ᱠᱟᱱᱟ, ᱟᱵᱚᱨᱮᱱ ᱜᱩᱨᱩ ᱵᱟᱵᱟ ᱥᱚᱢᱟᱭ ᱠᱤᱥᱠᱩ ᱩᱱᱤ ᱦᱮᱡ ᱠᱟᱛᱮ ᱱᱚᱣᱟ ᱠᱚ ᱫᱷᱚᱨᱚᱢ ᱨᱮᱭᱟᱜ ᱠᱟᱛᱷᱟ ᱠᱚ ᱞᱟᱹᱭ ᱯᱟᱥᱱᱟᱣ ᱟᱵᱚᱱᱟᱭ᱾ ᱟᱹᱰᱤ ᱟᱹᱰᱤ ᱥᱟᱨᱦᱟᱣ᱾ ᱱᱚᱣᱟ ᱠᱚ ᱴᱮᱠᱟᱣ, ᱡᱟᱦᱟᱸ ᱫᱚ ᱦᱤᱱᱫᱩ ᱫᱷᱚᱨᱚᱢᱟᱜ ᱡᱟᱦᱟᱸ ᱟᱵᱚ ᱦᱚᱲ ᱦᱚᱯᱚᱱ ᱠᱚ ᱟᱯᱱᱟᱨ ᱠᱟᱜ, ᱱᱚᱣᱟ ᱠᱚ ᱴᱮᱠᱟᱣ ᱫᱟᱨᱟᱢ ᱞᱟᱹᱜᱤᱫ ᱟᱯᱮ ᱠᱟᱹᱢᱤ ᱦᱚᱨᱟ ᱱᱚᱜᱼᱚᱭ ᱯᱮ ᱥᱟᱵ ᱞᱟᱹᱜᱤᱫᱚᱜ ᱠᱟᱱᱟ, ᱥᱮ ᱵᱤᱵᱷᱤᱱᱱᱚ ᱡᱟᱭᱜᱟ ᱨᱮ ᱱᱚᱣᱟ ᱵᱟᱹᱭᱥᱤ ᱯᱮ ᱦᱩᱭ ᱦᱚᱪᱚᱭᱟ᱾ ᱟᱥᱚᱜ ᱠᱟᱱᱟ ᱵᱚᱱ, ᱫᱟᱨᱟᱭ ᱠᱟᱱ ᱫᱤᱱ ᱨᱮ ᱡᱟᱦᱟᱸ ᱠᱚ ᱟᱵᱚ ᱵᱚᱱ ᱟᱯᱱᱟᱨ ᱠᱟᱫᱟ, ᱚᱱᱟ ᱠᱚ ᱟᱵᱚ ᱠᱷᱚᱱ ᱚᱱᱟ ᱫᱚ ᱚᱪᱚᱜᱚᱜᱼᱟ᱾ ᱱᱤᱛᱚᱜ ᱵᱩᱡᱷᱟᱹᱣ ᱛᱮ ᱥᱮ ᱵᱮᱵᱩᱡᱷᱟᱹᱣ ᱛᱮ ᱟᱹᱰᱤ ᱦᱚᱲ ᱜᱮ ᱱᱚᱝᱠᱟᱱᱟᱜ ᱠᱚ ᱟᱜᱟ ᱯᱩᱡᱟᱹᱭᱮᱫ ᱠᱟᱱᱟ᱾ ᱱᱚᱣᱟ ᱴᱮᱠᱟᱣ ᱫᱟᱨᱟᱢ ᱞᱟᱹᱜᱤᱫ ᱱᱚᱜᱼᱚᱭ ᱡᱟᱦᱟᱸ ᱠᱟᱹᱢᱤ ᱦᱚᱨᱟ ᱠᱚ ᱥᱟᱵ ᱟᱠᱟᱫᱟ᱾ ᱥᱟᱱᱛᱟᱲ ᱦᱚᱯᱚᱱᱟᱜ ᱫᱟᱸᱥᱟᱭ ᱥᱮᱨᱣᱟ ᱥᱟᱱᱛᱟᱲ ᱟᱹᱛᱩ ᱫᱤᱥᱚᱢ ᱠᱚᱨᱮ ᱜᱮ ᱧᱮᱞᱚᱜᱼᱟ᱾ ᱚᱱᱟ ᱜᱮ ᱦᱩᱭᱩᱜ ᱠᱟᱱᱟ, ᱧᱮᱞᱚᱜ ᱠᱟᱱᱟ᱾ ᱥᱟᱱᱛᱟᱲ ᱟᱹᱛᱩ ᱚᱲᱟᱜ ᱫᱟᱸᱥᱟᱭ ᱜᱩᱨᱩ ᱪᱮᱞᱟ ᱠᱚ ᱥᱟᱡᱽ ᱥᱟᱯᱲᱟᱣ ᱠᱟᱛᱮ ᱫᱤᱥᱚᱢ ᱥᱟᱸᱜᱷᱟᱨ ᱠᱚ ᱵᱟᱦᱮᱨᱚᱜᱼᱟ᱾ ᱜᱩᱨᱩ ᱠᱚᱣᱟᱜ ᱩᱫᱩᱜ ᱫᱤᱥᱟᱹ ᱥᱮᱬᱟᱭᱟᱠᱚ᱾ ᱥᱟᱶ ᱠᱟᱛᱮ ᱟᱹᱛᱩ ᱟᱹᱛᱩ ᱫᱤᱥᱚᱢ ᱫᱤᱥᱚᱢ ᱮᱱᱮᱡ ᱥᱮᱨᱮᱧ ᱨᱟᱹᱥᱠᱟᱹ ᱨᱚᱢᱚᱡᱽ ᱛᱟᱞᱟᱛᱮ ᱥᱮᱨᱣᱟ ᱡᱤᱭᱟᱹᱲ ᱨᱮᱱᱟᱜ ᱠᱩᱨᱩᱢᱩᱴᱩ᱾ ᱢᱮᱱᱠᱷᱟᱱ ᱛᱟᱞᱟᱨᱮ ᱢᱤᱫ ᱵᱟᱨ ᱥᱮᱨᱢᱟ ᱟᱸᱡᱚᱢᱚᱜ ᱠᱟᱱ ᱛᱟᱦᱮᱱᱟ, "ᱪᱟᱵᱟᱭᱮᱱᱟ, ᱪᱟᱵᱟᱭᱮᱱᱟ ᱫᱟᱸᱥᱟᱭ ᱮᱱᱮᱡ ᱥᱮᱨᱮᱧ᱾" ᱚᱠᱚᱭ ᱵᱟᱲᱟᱭ ᱟᱫᱚ ᱟᱵᱚᱱᱟᱜ ᱥᱟᱱᱛᱟᱲ ᱦᱚᱯᱚᱱᱟᱜ ᱩᱯᱨᱩᱢ ᱟᱫᱚ ᱛᱟᱦᱮᱱᱟ ᱥᱮ ᱵᱟᱝ? ᱛᱚᱵᱮ ᱟᱹᱰᱤ ᱟᱭᱢᱟ ᱴᱚᱴᱷᱟ ᱫᱟᱸᱥᱟᱭ ᱧᱩᱛᱩᱢ ᱡᱟᱨᱯᱟ ᱠᱟᱛᱮ ᱧᱮᱞ ᱟᱠᱟᱱᱟ, ᱫᱟᱸᱥᱟᱭ ᱫᱟᱬᱟᱱ ᱨᱩᱥᱤᱠᱟ ᱠᱚ ᱟᱹᱛᱩ ᱟᱹᱛᱩ ᱠᱚ ᱫᱟᱬᱟᱱ ᱠᱟᱱᱟ᱾ ᱚᱠᱚᱭ ᱠᱚᱫᱚ ᱛᱟᱲᱟᱢ ᱛᱮ, ᱚᱠᱚᱭ ᱠᱚᱫᱚ ᱥᱟᱭᱠᱮᱞ ᱛᱮ, ᱚᱠᱚᱭ ᱠᱚᱫᱚ ᱢᱚᱴᱚᱨ ᱥᱟᱭᱠᱮᱞ ᱛᱮ, ᱠᱟᱹᱴᱤᱡ ᱴᱨᱟᱠ, ᱴᱨᱟᱠᱴᱚᱨ, ᱵᱷᱚᱴᱵᱷᱚᱴᱤ, ᱵᱷᱮᱱ ᱮᱢᱟᱱ ᱛᱮᱠᱚ ᱥᱟᱸᱜᱷᱟᱨ ᱠᱟᱱᱟ᱾ ᱚᱠᱟ ᱴᱚᱴᱷᱟ ᱠᱚᱨᱮ ᱫᱚ ᱯᱮ ᱯᱩᱱ ᱫᱤᱱ ᱨᱮᱱᱟᱜ ᱫᱟᱸᱥᱟᱭ ᱥᱟᱸᱜᱷᱟᱨ ᱠᱚ ᱚᱰᱚᱝ ᱟᱠᱟᱱᱟ᱾ ᱥᱟᱶ ᱟᱹᱠᱤᱱᱟᱜ ᱴᱩᱠᱩᱡ ᱠᱚᱲᱟᱭ ᱜᱮᱥ ᱥᱤᱞᱤᱱᱰᱟᱨ ᱦᱟᱹᱵᱤᱡ᱾ ᱟᱛᱳ ᱚᱲᱟᱜ ᱨᱮ ᱫᱟᱸᱥᱟᱭ ᱠᱚ ᱮᱱᱮᱡᱼᱟ, ᱱᱚᱣᱟ ᱦᱚᱸ ᱥᱟᱵᱷᱟᱵᱤᱠ ᱜᱷᱚᱴᱚᱱᱟ᱾ ᱢᱮᱱᱠᱷᱟᱱ ᱵᱟᱡᱟᱨ ᱥᱟᱦᱟᱨ ᱥᱟᱱᱛᱟᱲ, ᱚᱠᱚᱭ ᱠᱚᱫᱚ ᱠᱟᱹᱢᱤ ᱟᱹᱥᱩᱞᱚᱜ, ᱪᱟᱹᱠᱨᱤ ᱵᱟᱹᱠᱨᱤ, ᱚᱲᱟᱜ ᱫᱩᱣᱟᱹᱨ ᱜᱤᱨᱟᱹᱵᱟᱥ ᱠᱟᱛᱮᱫ ᱢᱮᱱᱟᱜ ᱟᱠᱟᱫ ᱠᱚᱣᱟ, ᱩᱱᱠᱩ ᱦᱚᱸ ᱵᱟᱡᱟᱨ ᱡᱟᱯᱟᱜ ᱵᱟᱡᱟᱨ ᱥᱟᱦᱟᱨ ᱛᱟᱞᱟ ᱥᱟᱱᱛᱟᱲ ᱚᱲᱟᱜ ᱚᱲᱟᱜ ᱫᱟᱸᱥᱟᱭ ᱠᱚ ᱮᱱᱮᱡ ᱠᱟᱱᱟ᱾ ᱛᱚᱵᱮ ᱮᱠᱷᱮᱱ ᱥᱟᱱᱛᱟᱲ ᱚᱲᱟᱜ ᱥᱩᱢᱩᱝ ᱨᱮᱜᱮ ᱠᱚ ᱮᱱᱮᱡ ᱠᱟᱱᱟ᱾ ᱟᱨ ᱚᱠᱟ ᱚᱲᱟᱜ ᱠᱚᱨᱮ ᱮᱱᱮᱡ ᱠᱚ ᱪᱟᱞᱟᱜ ᱠᱟᱱ ᱫᱚ ᱩᱱᱠᱩ ᱟᱹᱰᱤ ᱠᱩᱥᱤ ᱨᱟᱹᱥᱠᱟᱹ ᱮᱱᱮᱡ ᱠᱚᱠᱚ ᱫᱩᱣᱟᱹᱨ ᱠᱚ ᱡᱷᱤᱡ ᱫᱟᱨᱟᱢ ᱟᱠᱚ ᱠᱟᱱᱟ᱾ ᱚᱱᱛᱮ ᱢᱮᱫᱽᱱᱤᱯᱩᱨ ᱵᱟᱡᱟᱨ, ᱵᱟᱸᱠᱩᱲᱟ ᱵᱟᱡᱟᱨ ᱠᱚᱨᱮ ᱵᱟᱡᱟᱨ ᱡᱟᱯᱟᱜ ᱠᱚᱨᱮ ᱡᱚᱛᱚ ᱞᱮᱠᱟᱱ ᱥᱟᱱᱛᱟᱲ ᱚᱲᱟᱜ ᱨᱮ ᱫᱟᱸᱥᱟᱭ ᱮᱱᱮᱡ ᱨᱮᱱᱟᱜ ᱰᱚᱜᱚᱨ ᱧᱟᱢᱚᱜ ᱠᱟᱱᱟ᱾ ᱵᱟᱸᱠᱩᱲᱟ ᱵᱟᱡᱟᱨ ᱨᱮᱱᱟᱜ ᱫᱟᱸᱥᱟᱭ ᱮᱱᱮᱡ ᱨᱮᱱᱟᱜ ᱢᱤᱫ ᱡᱷᱚᱞᱚᱠ᱾ ᱥᱮᱫ ᱡᱚᱦᱟᱨ ᱯᱮ᱾ ᱢᱚᱦᱟᱥᱚᱥᱴᱤ ᱵᱮᱞᱵᱚᱨᱚᱱ ᱦᱤᱞᱳᱜ ᱠᱷᱚᱱ ᱢᱮᱫᱽᱱᱤᱯᱩᱨ ᱡᱮᱞᱟ ᱫᱟᱲᱣᱟ ᱟᱹᱰᱤ ᱜᱟᱱ ᱟᱹᱛᱩ ᱠᱚᱨᱮ ᱜᱮ ᱫᱟᱸᱥᱟᱭ ᱫᱟᱬᱟᱱ ᱠᱚᱲᱟ ᱛᱚᱞᱟᱥ ᱛᱮᱜᱮ ᱵᱟᱝ ᱠᱚ ᱧᱟᱢᱚᱜ ᱠᱟᱱ ᱛᱟᱦᱮᱸᱫ᱾ ᱢᱚᱦᱟ ᱥᱚᱯᱛᱚᱢᱤ, ᱢᱚᱦᱟ ᱚᱥᱴᱚᱢᱤ ᱯᱟᱨᱚᱢ ᱛᱟᱭᱚᱢ ᱢᱚᱦᱟ ᱱᱚᱵᱚᱢᱤ ᱦᱤᱞᱳᱜ ᱯᱚᱥᱪᱤᱢ ᱢᱮᱫᱽᱱᱤᱯᱩᱨ ᱡᱮᱞᱟ ᱨᱮᱱ ᱠᱷᱚᱵᱚᱨᱤᱭᱟᱹ ᱠᱤᱱ ᱥᱩᱨᱮᱱᱫᱨᱚᱱᱟᱛᱷ ᱦᱮᱢᱵᱽᱨᱚᱢ ᱟᱨ ᱠᱷᱚᱵᱚᱨᱤᱭᱟᱹ ᱠᱮᱢᱮᱨᱟ ᱯᱟᱹᱨᱩᱠᱷᱤᱭᱟᱹ ᱵᱟᱵᱩᱞᱟᱞ ᱥᱚᱨᱮᱱ ᱛᱟᱹᱠᱤᱱ ᱫᱟᱸᱥᱟᱭ ᱫᱟᱬᱟᱱ ᱠᱚᱲᱟ ᱠᱚ ᱛᱚᱞᱟᱥ ᱛᱚᱞᱟᱥ ᱛᱮ ᱡᱮᱞᱟ ᱥᱟᱦᱟᱨ ᱱᱟᱜᱟᱨ ᱢᱮᱫᱽᱱᱤᱯᱩᱨ ᱵᱟᱡᱟᱨ ᱨᱮᱠᱤᱱ ᱛᱚᱞᱟᱥ ᱧᱟᱢ ᱠᱮᱫ ᱠᱚᱣᱟ᱾ ᱫᱟᱸᱥᱟᱭ ᱫᱟᱬᱟᱱ ᱠᱚᱲᱟ ᱫᱟᱸᱥᱟᱭ ᱮᱱᱮᱡ ᱥᱮᱨᱮᱧ ᱨᱮᱱᱟᱜ ᱥᱟᱯᱟᱵ ᱠᱚ ᱟᱛᱮᱫ ᱦᱟᱭᱨᱮ ᱦᱟᱭ ᱥᱮᱨᱮᱧ ᱨᱟᱦᱟ ᱫᱟᱸᱥᱟᱭ ᱥᱟᱯᱟᱵ ᱨᱩ ᱛᱟᱞᱟᱛᱮ ᱢᱮᱫᱽᱱᱤᱯᱩᱨ ᱥᱟᱦᱟᱨ ᱱᱟᱜᱟᱨ ᱵᱟᱡᱟᱨ ᱠᱚ ᱥᱟᱸᱜᱷᱟᱨ ᱡᱟᱨᱯᱟ ᱟᱹᱪᱩᱨ ᱮᱫᱟ᱾ ᱵᱟᱨᱭᱟ ᱜᱟᱫᱮᱞ, ᱢᱤᱫ ᱫᱚ ᱯᱚᱥᱪᱤᱢ ᱢᱮᱫᱽᱱᱤᱯᱩᱨ ᱡᱮᱞᱟ ᱠᱮᱥᱯᱩᱨ ᱫᱟᱨᱣᱟ ᱨᱮᱱ ᱫᱟᱸᱥᱟᱭ ᱫᱟᱬᱟᱱ ᱠᱚᱲᱟ ᱟᱨ ᱢᱤᱫ ᱜᱟᱫᱮᱞ ᱫᱚ ᱤᱱᱟᱹ ᱡᱮᱞᱟ ᱨᱮᱱ ᱜᱮ ᱥᱚᱛᱤᱥ ᱰᱟᱸᱜᱟ ᱨᱮᱱ ᱫᱟᱸᱥᱟᱭ ᱫᱟᱬᱟᱱ ᱠᱚᱲᱟ᱾ ᱩᱱᱠᱩ ᱥᱟᱞᱟᱜ ᱠᱤᱱ ᱧᱟᱯᱟᱢ ᱠᱟᱛᱮᱫ ᱪᱮᱫ ᱠᱚᱠᱚ ᱞᱟᱹᱭ ᱮᱫᱟ ᱫᱟᱸᱥᱟᱭ ᱫᱟᱬᱟᱱ ᱠᱚᱲᱟ ᱠᱚ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱱᱩᱠᱩ ᱢᱤᱫ ᱜᱷᱟᱹᱲᱤᱡ ᱞᱟᱦᱟ ᱨᱮᱵᱚᱱ ᱧᱮᱞ ᱠᱮᱫ ᱠᱚᱣᱟ ᱫᱟᱸᱥᱟᱭ ᱫᱟᱬᱟᱱ ᱠᱚᱲᱟ ᱠᱚ ᱫᱟᱸᱥᱟᱭ ᱮᱱᱮᱡ ᱛᱩᱞᱩᱡ ᱛᱮ ᱫᱤᱥᱚᱢ ᱠᱚ ᱥᱟᱸᱜᱷᱟᱨ ᱮᱫᱟ᱾ ᱩᱱᱠᱩ ᱠᱚ ᱢᱤᱫ ᱜᱚᱢᱠᱮ ᱧᱟᱢ ᱦᱩᱭ ᱠᱟᱱᱟ, ᱛᱚ ᱩᱱᱤ ᱵᱚᱱ ᱠᱩᱞᱤ ᱞᱮᱜᱮ᱾ ᱜᱚᱢᱠᱮ, ᱢᱟᱱᱮ ᱱᱚᱣᱟ ᱫᱚ ᱪᱮᱫ ᱯᱮ ᱮᱱᱮᱡ ᱠᱟᱱ ᱛᱟᱵᱚᱱᱟ? ᱫᱟᱸᱥᱟᱭ ᱞᱮ ᱮᱱᱮᱡ ᱠᱟᱱᱟ᱾ ᱟᱨ ᱱᱚᱣᱟ ᱫᱟᱸᱥᱟᱭ ᱮᱱᱮᱡ ᱫᱚ ᱪᱮᱫ ᱦᱚᱛᱮᱡ ᱛᱮ? ᱫᱟᱸᱥᱟᱭ ᱮᱱᱮᱡ ᱦᱩᱭᱩᱜ ᱠᱟᱱᱟ ᱯᱟᱹᱦᱤᱞ ᱫᱮᱵᱤ ᱫᱩᱨᱜᱟᱹ ᱡᱟᱦᱟᱸ ᱟᱵᱚ ᱯᱟᱹᱦᱤᱞ ᱦᱟᱲᱟᱢ ᱠᱚ ᱢᱟᱱᱟᱣ ᱵᱟᱛᱟᱣ ᱠᱮᱭᱟ, ᱩᱱᱠᱩ ᱫᱟᱸᱥᱟᱭ ᱠᱚ ᱤᱭᱟᱹ ᱞᱮᱜᱼᱟ, ᱛᱮᱭᱟᱨ ᱞᱮᱫ ᱛᱟᱵᱚᱱᱟ, ᱩᱱᱠᱩᱣᱟᱜ ᱥᱚᱨᱚᱱ ᱠᱟᱛᱮ ᱜᱮ ᱦᱚᱸᱜᱼᱚᱭ ᱟᱵᱚ ᱥᱟᱱᱛᱟᱲᱟᱜ ᱫᱚ ᱫᱟᱸᱥᱟᱭ ᱮᱱᱮᱡ ᱠᱟᱱ ᱛᱟᱵᱚᱱᱟ᱾ ᱟᱫᱚ ᱟᱯᱮᱭᱟᱜ ᱚᱲᱟᱜ ᱫᱚ ᱚᱠᱟᱨᱮ ᱠᱟᱱᱟ? ᱟᱞᱮᱭᱟᱜ ᱚᱲᱟᱜ ᱫᱚ ᱦᱩᱭᱩᱜ ᱠᱟᱱᱟ ᱡᱮᱞᱟ ᱫᱚ ᱯᱚᱥᱪᱤᱢ ᱢᱮᱫᱤᱱᱯᱩᱨ, ᱛᱷᱟᱱᱟ ᱫᱚ ᱠᱮᱥᱯᱩᱨ, ᱯᱳᱥᱴ ᱫᱚ ᱡᱷᱮᱛᱞᱟ, ᱟᱛᱳ ᱫᱚ ᱟᱡᱽᱱᱤ᱾ ᱢᱟᱱᱮ ᱛᱚ ᱟᱹᱰᱤ ᱥᱟᱺᱜᱤᱧ ᱠᱷᱚᱱ ᱯᱮ ᱦᱮᱡ ᱟᱠᱟᱱᱟ? ᱟᱹᱰᱤ ᱥᱟᱺᱜᱤᱧ ᱠᱷᱚᱱᱟᱜ ᱜᱮᱞᱮ ᱦᱮᱡ ᱟᱠᱟᱱᱟ᱾ ᱟᱯᱮ ᱠᱤ ᱡᱚᱛᱚ ᱥᱮᱨᱢᱟ ᱜᱮ ᱱᱚᱝᱠᱟ ᱫᱟᱸᱥᱟᱭ ᱮᱱᱮᱡ ᱢᱮᱫᱤᱱᱯᱩᱨ ᱥᱚᱦᱚᱨ ᱛᱮᱯᱮ ᱦᱤᱡᱩᱜᱼᱟ? ᱦᱮᱸ, ᱟᱞᱮ ᱡᱚᱛᱚ ᱥᱮᱨᱢᱟ ᱜᱮᱞᱮ ᱦᱤᱡᱩᱜᱼᱟ, ᱟᱛᱳ ᱟᱛᱳ ᱠᱚᱞᱮ ᱫᱟᱬᱟᱱᱟ, ᱥᱚᱦᱚᱨ ᱠᱚᱨᱮ ᱠᱚ ᱦᱚᱦᱚ ᱞᱮᱠᱷᱟᱱ ᱚᱸᱰᱮ ᱦᱚᱸᱞᱮ ᱪᱟᱞᱟᱜᱼᱟ᱾ ᱦᱮᱸ᱾ ᱟᱫᱚ ᱥᱚᱦᱚᱨ ᱨᱮᱠᱚ ᱦᱚᱦᱚ ᱟᱯᱮ ᱫᱚ, ᱚᱸᱰᱮ ᱫᱚ ᱠᱤ ᱟᱯᱮ ᱫᱚ ᱯᱚᱭᱥᱟ ᱯᱮ ᱧᱟᱢᱟ? ᱦᱮᱸ, ᱯᱚᱭᱥᱟ ᱡᱚᱛᱷᱮᱥᱴᱚ ᱠᱚ ᱮᱢᱟ ᱞᱮᱭᱟ, ᱚᱠᱚᱭ 20 ᱴᱟᱠᱟ, 50 ᱴᱟᱠᱟ, 100 ᱴᱟᱠᱟ ᱫᱷᱟᱹᱵᱤᱡ ᱠᱚ ᱮᱢᱟ ᱞᱮᱭᱟ᱾ ᱦᱮᱸ᱾ ᱛᱟᱦᱚᱞᱮ ᱱᱚᱣᱟ ᱡᱮ ᱫᱟᱸᱥᱟᱭ ᱫᱟᱬᱟᱱ ᱨᱮᱱᱟᱜ ᱪᱮᱛᱮᱫ ᱫᱚ ᱪᱮᱫ ᱠᱟᱱᱟ? ᱫᱟᱸᱥᱟᱭ ᱫᱟᱬᱟᱱ ᱨᱮᱱᱟᱜ ᱪᱮᱛᱮᱫ ᱫᱚ ᱪᱮᱫ? ᱫᱟᱸᱥᱟᱭ ᱫᱟᱬᱟᱱ ᱪᱮᱫ ᱞᱮᱠᱟ ᱟᱵᱚ ᱡᱮ ᱫᱮᱵᱤ ᱫᱩᱨᱜᱟ ᱡᱷᱚᱛᱚ ᱦᱚᱲᱟᱜ ᱨᱟᱹᱥᱠᱟᱹ ᱯᱷᱩᱨᱛᱤ ᱟᱨᱡᱟᱣ ᱞᱟᱹᱜᱤᱫ ᱜᱮ ᱱᱚᱣᱟ ᱫᱚ ᱛᱮᱭᱟᱨ ᱟᱠᱟᱱᱟ᱾ ᱟᱪᱪᱷᱟ᱾ ᱟᱯᱮᱭᱟᱜ ᱱᱚᱣᱟ ᱫᱚᱞ ᱨᱮ ᱛᱤᱱᱟᱹᱜ ᱮᱱᱮᱡ ᱥᱮᱨᱮᱧ ᱠᱚᱲᱟ ᱢᱮᱱᱟᱜ ᱠᱚ ᱛᱟᱯᱮᱭᱟ? ᱦᱮᱸ, ᱟᱞᱮᱭᱟᱜ ᱱᱚᱣᱟ ᱫᱚᱞ ᱨᱮ ᱦᱮᱱᱟᱜ ᱠᱚ ᱛᱟᱞᱮᱭᱟ ᱠᱚᱢ ᱥᱮ ᱠᱚᱢ 30 ᱠᱷᱚᱱᱟᱜ ᱪᱮᱛᱟᱱ ᱜᱮᱭᱟ ᱠᱚ᱾ ᱟᱪᱪᱷᱟ᱾ ᱟᱫᱚ ᱠᱟᱹᱴᱤᱡ ᱨᱩᱣᱟᱹ ᱦᱟᱹᱥᱩ, ᱢᱟᱱᱮ ᱠᱷᱮᱞᱳᱰᱤᱭᱟᱹ ᱠᱟᱹᱴᱤᱡ ᱤᱭᱟᱹ ᱦᱚᱛᱮᱡ ᱛᱮ ᱠᱟᱹᱴᱤᱡ ᱠᱚ ᱨᱟᱹᱯᱩᱫ ᱵᱟᱲᱟ ᱟᱠᱟᱱ ᱛᱮ ᱟᱨᱚ ᱟᱹᱰᱤ ᱟᱭᱢᱟ ᱠᱚᱲᱟ ᱜᱮ ᱵᱟᱠᱚ ᱩᱰᱩᱝ ᱠᱟᱱ ᱛᱟᱞᱮᱭᱟ᱾ ᱟᱪᱪᱷᱟ, ᱩᱱ ᱥᱟᱺᱜᱤᱧ ᱠᱷᱚᱱ ᱡᱮ ᱟᱯᱮ ᱯᱮ ᱦᱮᱡ ᱮᱱᱟ, ᱪᱮᱫ ᱛᱮᱯᱮ ᱦᱮᱡ ᱟᱠᱟᱱᱟ? ᱟᱞᱮ ᱫᱚ ᱢᱤᱫᱴᱟᱝ ᱦᱟᱹᱛᱤ ᱜᱟᱹᱰᱤ ᱞᱮ ᱵᱷᱟᱲᱟ ᱟᱠᱟᱫᱼᱟ, ᱚᱱᱟ ᱦᱟᱹᱛᱤ ᱜᱟᱹᱰᱤ ᱵᱷᱟᱲᱟ ᱠᱟᱛᱮ ᱜᱮᱞᱮ ᱦᱮᱡ ᱟᱠᱟᱱᱟ᱾ ᱦᱮᱸ᱾ ᱟᱨ ᱴᱷᱤᱠ ᱜᱮᱭᱟ ᱜᱚᱢᱠᱮ, ᱡᱚᱦᱟᱨ ᱜᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ ᱜᱮ᱾ ᱦᱮᱸ, ᱟᱹᱰᱤ ᱥᱟᱭ ᱥᱟᱭ ᱥᱟᱨᱦᱟᱣ, ᱟᱹᱵᱤᱱ ᱥᱟᱶ ᱧᱟᱯᱟᱢ ᱠᱟᱛᱮ ᱟᱹᱰᱤ ᱠᱷᱩᱵ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱝᱠᱟ ᱜᱮ ᱫᱟᱬᱟᱱ ᱵᱤᱱ, ᱟᱨᱚ ᱥᱟᱱᱟᱢ ᱥᱟᱱᱛᱟᱲ ᱵᱚᱭᱦᱟ ᱠᱚᱴᱷᱮᱱ ᱱᱚᱝᱠᱟ ᱨᱟᱹᱥᱠᱟᱹ ᱠᱚ ᱟᱨᱡᱟᱣ ᱢᱟ᱾ ᱟᱵᱚᱣᱟᱜ ᱵᱷᱟᱨᱚᱛ ᱫᱤᱥᱚᱢ ᱨᱮ ᱡᱟᱦᱟᱸᱭ ᱥᱟᱱᱛᱟᱲ ᱠᱚ ᱦᱮᱱᱟᱜ ᱠᱚᱣᱟ, ᱚᱠᱚᱭ ᱦᱩᱫᱤᱥ ᱠᱚ ᱵᱟᱹᱜᱤ ᱠᱟᱛᱮ ᱱᱚᱜᱼᱚᱭ ᱡᱮ ᱟᱵᱚᱱᱟᱜ ᱡᱟᱦᱟᱸ ᱞᱟᱹᱭ ᱞᱟᱠᱪᱟᱨ, ᱱᱚᱜᱼᱚᱭ ᱫᱟᱸᱥᱟᱭ ᱡᱟᱦᱟᱸ ᱦᱮᱱᱟᱜ ᱛᱟᱵᱚᱱᱟ, ᱚᱱᱟ ᱫᱚ ᱟᱹᱰᱤ ᱨᱟᱹᱥᱠᱟᱹ ᱨᱮᱱᱟᱜ ᱯᱚᱨᱚᱵᱽ ᱠᱟᱱ ᱛᱟᱵᱚᱱᱟ, ᱜᱚᱡ ᱵᱟᱧᱪᱟᱣ ᱯᱚᱨᱚᱵᱽ ᱠᱟᱱ ᱛᱟᱵᱚᱱᱟ᱾ ᱢᱟ ᱱᱚᱣᱟ ᱢᱮᱱ ᱞᱟᱹᱭ ᱠᱟᱛᱮ ᱜᱮ ᱱᱩᱠᱤᱱ ᱡᱟᱦᱟᱸ ᱟᱵᱚ ᱠᱷᱚᱵᱚᱨᱤᱭᱟᱹ ᱠᱤᱱ ᱦᱮᱡ ᱟᱠᱟᱱ ᱛᱟᱵᱚᱱᱟ, ᱱᱩᱠᱤᱱ ᱴᱷᱮᱱ ᱥᱟᱭ ᱥᱟᱭ ᱥᱟᱨᱦᱟᱣ ᱠᱟᱛᱮ ᱤᱧ ᱤᱧᱟᱹᱜ ᱜᱟᱞᱢᱟᱨᱟᱣ ᱫᱚᱧ ᱛᱷᱩᱠᱩᱢ ᱠᱮᱫ ᱛᱤᱧᱟ᱾ ᱱᱚᱜᱼᱚᱭ ᱡᱮ ᱟᱯᱮ ᱫᱟᱸᱥᱟᱭ ᱯᱮ ᱫᱟᱬᱟᱱ ᱠᱟᱱᱟ, ᱟᱯᱮ ᱛᱤᱥ ᱠᱷᱚᱱ ᱯᱮ ᱩᱰᱩᱠ ᱠᱟᱱᱟ ᱫᱟᱸᱥᱟᱭ ᱫᱟᱬᱟᱱ? ᱟᱞᱮ ᱫᱚ ᱢᱟᱦᱱᱫᱮᱨ ᱠᱷᱚᱱ ᱞᱮ ᱩᱰᱩᱠ ᱠᱟᱱᱟᱞᱮ᱾ ᱦᱮᱸ᱾ ᱢᱟᱦᱱᱫᱮᱨ ᱠᱷᱚᱱ ᱞᱮ ᱩᱰᱩᱠ ᱠᱟᱱᱟ, ᱱᱚᱣᱟ ᱫᱚ ᱟᱞᱮ ᱥᱮᱨᱣᱟ ᱡᱤᱱᱤᱥ ᱢᱮᱱᱟᱜ ᱛᱟᱞᱮᱭᱟ᱾ ᱦᱮᱸ᱾ ᱥᱮᱨᱣᱟ ᱞᱮ ᱫᱚᱦᱚᱭᱟ, ᱱᱚᱣᱟ ᱥᱟᱱᱟᱢ ᱥᱮᱨᱣᱟ ᱱᱚᱣᱟ ᱫᱚᱞᱮ ᱫᱚᱦᱚ ᱠᱟᱜᱼᱟ᱾ ᱦᱮᱸ᱾ ᱱᱟᱜᱟᱢ ᱨᱮᱱᱟᱜ ᱩᱭᱦᱟᱹᱨ ᱢᱮᱱᱟᱜ ᱛᱟᱞᱮᱭᱟ, ᱟᱞᱮ ᱨᱮᱱ ᱜᱤᱫᱽᱨᱟᱹ ᱯᱤᱫᱽᱨᱟᱹ ᱡᱟᱦᱟᱸᱭ ᱠᱚ ᱥᱮᱬᱟᱭᱟ, ᱦᱮᱸ᱾ ᱚᱱᱟ ᱞᱟᱹᱜᱤᱫ ᱟᱞᱮ ᱞᱮ ᱩᱰᱩᱠ ᱠᱟᱱᱟ, ᱡᱟᱛᱮ ᱱᱚᱣᱟ ᱫᱚ ᱟᱞᱮ ᱡᱟᱭᱡᱩᱜᱽ ᱞᱟᱹᱜᱤᱫ ᱛᱟᱦᱮᱱ ᱛᱟᱞᱮ ᱢᱟ᱾ ᱱᱚᱣᱟ ᱫᱟᱸᱥᱟᱭ ᱫᱟᱬᱟᱱ ᱨᱮᱱᱟᱜ ᱪᱮᱛᱮᱫ ᱫᱚ ᱪᱮᱫ ᱠᱟᱱᱟ? ᱫᱟᱸᱥᱟᱭ ᱨᱮᱱᱟᱜ ᱫᱚ ᱦᱩᱭᱩᱜ ᱠᱟᱱᱟ, ᱜᱩᱨᱩ ᱠᱟᱱ ᱛᱟᱞᱮ ᱢᱤᱫᱴᱟᱝ, ᱫᱟᱸᱥᱟᱭ ᱫᱚᱞᱮ ᱦᱚᱦᱚ ᱟᱹᱜᱩ ᱠᱟᱫᱟ ᱢᱟᱲᱟᱝ ᱠᱷᱚᱱᱟᱜ ᱜᱮ᱾ ᱟᱪᱪᱷᱟ᱾ ᱫᱟᱸᱥᱟᱭ ᱜᱩᱨᱩ ᱟᱬᱜᱚ ᱞᱮᱱ ᱛᱟᱦᱮᱸ ᱵᱟᱲᱮ ᱵᱩᱴᱟᱹ, ᱵᱮᱞ ᱵᱩᱴᱟᱹ ᱨᱮ᱾ ᱦᱮᱸ᱾ ᱟᱨ ᱫᱟᱸᱥᱟᱭ ᱞᱮ ᱦᱚᱦᱚ ᱟᱹᱜᱩ ᱠᱟᱫᱟ ᱚᱲᱟᱜ ᱛᱮ᱾ ᱵᱮᱞ ᱵᱚᱨᱚᱱ ᱦᱤᱞᱳᱜ ᱵᱚᱞᱚ ᱟᱠᱟᱱ ᱛᱟᱞᱮᱭᱟ ᱜᱩᱨᱩ ᱫᱚ᱾ ᱟᱯᱮᱭᱟᱜ ᱟᱹᱛᱩ ᱫᱤᱥᱚᱢ ᱫᱚ ᱚᱠᱟᱨᱮ ᱠᱟᱱ ᱛᱟᱯᱮᱭᱟ? ᱟᱞᱮ ᱫᱚ ᱥᱩᱛᱟᱹᱨᱰᱟᱸᱜᱟ᱾ ᱚᱱᱟ ᱫᱚ ᱚᱠᱟᱨᱮ ᱠᱟᱱᱟ? ᱚᱱᱟ ᱪᱮᱫ ᱛᱷᱟᱱᱟ? ᱚᱱᱟ ᱥᱤᱨᱳᱢᱚᱱᱤ, ᱦᱮᱸ᱾ ᱯᱳᱥᱴ ᱥᱤᱨᱳᱢᱚᱱᱤ, ᱜᱨᱟᱢ ᱥᱩᱛᱟᱹᱨᱰᱟᱸᱜᱟ, ᱟᱪᱪᱷᱟ᱾ ᱛᱷᱟᱱᱟ ᱠᱚᱛᱟᱞᱤ᱾ ᱦᱮᱸ᱾ ᱚᱱᱟ ᱜᱮ ᱛᱟᱞᱮ ᱟᱞᱮᱭᱟᱜ᱾ ᱟᱨ ᱡᱮᱞᱟ ᱯᱚᱥᱪᱤᱢ ᱢᱮᱫᱤᱱᱤᱯᱩᱨ᱾ ᱟᱪᱪᱷᱟ, ᱟᱨ ᱱᱚᱣᱟ ᱠᱚᱨᱮ ᱟᱨ ᱚᱠᱟ ᱠᱚᱨᱮ ᱯᱮ ᱮᱱᱮᱡᱼᱟ ᱟᱯᱮ ᱱᱚᱝᱠᱟ? ᱱᱤᱛᱚᱜ ᱟᱞᱮ ᱞᱮ ᱮᱱᱮᱡᱼᱟ, ᱚᱱᱟ ᱨᱟᱥᱛᱟ ᱫᱷᱟᱨᱮ ᱛᱮᱞᱮ ᱮᱱᱮᱡ ᱤᱫᱤᱭᱟ᱾ ᱦᱮᱸ᱾ ᱡᱟ ᱴᱩᱠᱩ ᱡᱟᱦᱟᱸ ᱠᱚ ᱮᱢᱟ ᱞᱮᱭᱟ, ᱦᱮᱸ᱾ ᱚᱱᱟ ᱜᱮ ᱛᱟᱞᱮ ᱟᱵᱚ ᱯᱩᱡᱟᱹ ᱯᱟᱥᱟ ᱨᱮᱱᱟᱜ ᱡᱟᱦᱟᱸ ᱟᱵᱚ ᱵᱚᱸᱜᱟ ᱵᱩᱨᱩ ᱨᱮᱱᱟᱜ ᱡᱟᱦᱟᱸ ᱠᱚ ᱮᱢᱟ ᱥᱟᱪᱟ ᱛᱮ, ᱡᱚᱛᱚ ᱫᱚ ᱵᱟᱞᱮ ᱠᱚᱭ ᱠᱚᱣᱟ᱾ ᱟᱨ ᱛᱤᱥ ᱚᱲᱟᱜ ᱯᱮ ᱵᱚᱞᱚᱱᱟ? ᱮᱱᱮᱡ ᱠᱟᱛᱮ ᱛᱤᱥ ᱚᱲᱟᱜ ᱯᱮ ᱵᱚᱞᱚᱱᱟ? ᱟᱞᱮ ᱫᱚ ᱚᱱᱟ ᱥᱚᱱᱤᱵᱟᱨ ᱦᱤᱞᱳᱜ᱾ ᱴᱷᱤᱠ ᱜᱮᱭᱟ ᱜᱚᱢᱠᱮ, ᱡᱚᱦᱟᱨ ᱜᱮ, ᱟᱢᱫᱟ ᱥᱟᱨᱦᱟᱣ᱾ ᱛᱮᱦᱮᱧ ᱫᱚ ᱛᱟᱦᱞᱮ ᱱᱤᱱᱟᱹᱜ ᱜᱮ᱾ ᱦᱮᱸ, ᱩᱱᱟᱹᱜ ᱜᱮ ᱛᱟᱦᱞᱮ᱾ ᱚᱱᱟᱜᱮ ᱟᱹᱞᱤᱧ ᱪᱮᱫ ᱞᱤᱧ ᱞᱟᱹᱭᱟ, ᱱᱚᱣᱟ ᱫᱚ ᱥᱟᱶᱛᱟ ᱨᱮᱱᱟᱜ ᱥᱚᱢᱟᱡᱽ ᱵᱟᱵᱚᱱ ᱟᱫᱟ, ᱵᱟᱵᱚᱱ ᱫᱚᱦᱚᱭᱟ, ᱵᱟᱵᱚᱱ ᱵᱟᱹᱜᱤᱭᱟ᱾ ᱱᱚᱣᱟ ᱡᱮᱢᱚᱱ ᱱᱚᱝᱠᱟ ᱜᱮ ᱡᱟᱦᱟᱸ ᱟᱞᱮ ᱞᱮ ᱮᱱᱮᱡ ᱮᱫᱟ, ᱡᱟᱦᱟᱸ ᱦᱟᱯᱲᱟᱢ ᱠᱚ ᱢᱮᱱᱟᱜ ᱠᱚᱣᱟ ᱥᱮ ᱜᱤᱫᱽᱨᱟᱹ ᱠᱚ ᱢᱮᱱᱟᱜ ᱠᱚᱣᱟ, ᱱᱚᱝᱠᱟ ᱜᱮ ᱟᱨᱚ ᱠᱚ ᱧᱮᱞ ᱥᱮᱬᱟᱭ ᱢᱟ, ᱡᱮᱢᱚᱱ ᱱᱚᱝᱠᱟ ᱠᱚ ᱮᱱᱮᱡ ᱢᱟ ᱡᱮᱢᱚᱱ ᱟᱨᱚ ᱟᱜᱟᱢ ᱢᱮᱱᱟᱜ ᱛᱟᱵᱚᱱᱟ ᱟᱵᱚᱣᱟᱜ᱾ ᱚᱱᱟᱜᱮ ᱟᱹᱞᱤᱧ ᱚᱱᱟ ᱞᱟᱹᱭ ᱠᱟᱛᱮ ᱟᱹᱞᱤᱧ ᱦᱚᱸ ᱚᱱᱟ ᱠᱟᱛᱷᱟ ᱞᱤᱧ ᱪᱟᱵᱟ ᱠᱮᱫᱟ᱾ ᱡᱚᱦᱟᱨ ᱜᱮ ᱜᱚᱢᱠᱮ᱾ ᱱᱚᱜᱼᱚᱭ ᱱᱩᱱ ᱜᱷᱟᱹᱲᱤᱡ ᱵᱚᱱ ᱧᱮᱞ ᱠᱮᱫᱟ, ᱫᱟᱸᱥᱟᱭ ᱠᱚᱲᱟ ᱠᱚ ᱟᱹᱛᱩ ᱟᱹᱛᱩ ᱫᱤᱥᱚᱢ ᱫᱤᱥᱚᱢ ᱠᱚ ᱥᱟᱸᱜᱷᱟᱨ ᱮᱫᱟ᱾ ᱢᱮᱱᱠᱷᱟᱱ ᱟᱹᱛᱩ ᱫᱤᱥᱚᱢ ᱠᱚᱨᱮ ᱡᱟᱦᱟᱸ ᱪᱤᱛᱟᱹᱨ ᱧᱮᱞᱚᱜ ᱠᱟᱛᱷᱟ, ᱛᱮᱦᱮᱧ ᱚᱱᱟ ᱪᱤᱛᱟᱹᱨ ᱟᱹᱛᱩ ᱫᱤᱥᱚᱢ ᱨᱮ ᱵᱟᱝ ᱧᱮᱞᱚᱜ ᱠᱟᱱᱟ᱾ ᱯᱚᱥᱪᱤᱢ ᱢᱮᱫᱽᱱᱤᱯᱩᱨ ᱫᱟᱨᱣᱟᱜ ᱨᱮᱱᱟᱜ ᱟᱢᱫᱟ ᱟᱹᱛᱩ ᱠᱚᱨᱮ ᱜᱮ ᱱᱚᱣᱟ ᱫᱟᱸᱥᱟᱭ ᱫᱟᱬᱟᱱ ᱠᱚᱲᱟ ᱠᱚ ᱵᱟᱝ ᱠᱚ ᱧᱟᱢᱚᱜ ᱠᱟᱱᱟ᱾ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱛᱚᱞᱟᱥ ᱛᱚᱞᱟᱥ ᱛᱮ ᱛᱮᱦᱮᱧ ᱢᱮᱫᱽᱱᱤᱯᱩᱨ ᱟᱵᱟᱥ ᱥᱮᱫ ᱥᱮᱴᱮᱨ ᱦᱩᱭ ᱠᱟᱱᱟ᱾ ᱢᱮᱫᱽᱱᱤᱯᱩᱨ ᱟᱵᱟᱥ ᱫᱚ ᱦᱩᱭᱩᱜ ᱠᱟᱱᱟ ᱥᱟᱦᱟᱨ ᱱᱟᱜᱟᱨ ᱛᱟᱞᱟᱨᱮ ᱢᱮᱱᱟᱜ ᱨᱮᱦᱚᱸ, ᱚᱸᱰᱮ ᱠᱤᱱᱛᱩ ᱫᱟᱸᱥᱟᱭ ᱫᱟᱬᱟᱱ ᱠᱚᱣᱟᱜ ᱪᱤᱛᱟᱹᱨ ᱱᱚᱰᱮ ᱧᱮᱞ ᱧᱟᱢ ᱮᱱᱟ᱾ ᱚᱸᱰᱮ ᱢᱤᱫ ᱜᱚᱢᱠᱮ ᱵᱚᱱ ᱧᱟᱢ ᱠᱟᱫᱮ, ᱩᱱᱤ ᱵᱚᱱ ᱠᱩᱠᱞᱤ ᱞᱮᱜᱮ᱾ ᱱᱩᱭ ᱜᱚᱢᱠᱮ ᱫᱚ ᱦᱟᱸᱜ ᱢᱟᱪᱮᱫ ᱠᱟᱱ ᱛᱟᱵᱚᱱᱟᱭ, ᱢᱟᱪᱮᱫ ᱦᱩᱭ ᱠᱟᱛᱮ ᱨᱮᱦᱚᱸ ᱱᱚᱜᱼᱚᱭ ᱫᱟᱸᱥᱟᱭ ᱫᱟᱬᱟᱱ ᱠᱚᱲᱟ ᱠᱚᱭ ᱟᱹᱭᱩᱨ ᱥᱩᱛᱩᱜ ᱮᱫ ᱠᱚᱣᱟᱭ᱾ ᱩᱱᱤ ᱜᱚᱢᱠᱮ ᱥᱟᱶ ᱠᱩᱠᱞᱤ ᱨᱚᱯᱚᱲ ᱞᱮᱱᱜᱮ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱡᱷᱟᱵᱩ ᱥᱤᱝ ᱢᱩᱨᱢᱩ᱾ ᱟᱪᱪᱷᱟ ᱜᱚᱢᱠᱮ, ᱞᱟᱹᱭ ᱟᱵᱚᱱ ᱢᱮ, ᱱᱚᱣᱟ ᱫᱟᱸᱥᱟᱭ ᱫᱚ ᱪᱮᱫ ᱦᱚᱛᱮᱡ ᱛᱮᱵᱚᱱ ᱫᱟᱸᱥᱟᱭᱟ? ᱫᱟᱸᱥᱟᱭ ᱨᱮᱱᱟᱜ ᱢᱮᱱᱮᱫ ᱠᱟᱛᱷᱟ ᱫᱚ ᱟᱹᱰᱤ ᱢᱟᱨᱟᱝᱟ᱾ ᱱᱚᱣᱟ ᱞᱟᱹᱭ ᱞᱟᱦᱟᱨᱮ ᱯᱳᱭᱞᱳ ᱛᱮ ᱥᱟᱨ ᱥᱟᱹᱜᱩᱱ ᱡᱟᱦᱟᱸ ᱪᱮᱱᱮᱞ ᱦᱮᱱᱟᱜ ᱟᱠᱟᱫᱟ, ᱩᱱᱠᱩ ᱴᱷᱮᱡ ᱟᱵᱟᱥ ᱢᱟᱹᱡᱷᱤ ᱦᱚᱯᱚᱱ ᱞᱮᱠᱟᱛᱮ, ᱫᱟᱸᱥᱟᱭ ᱪᱮᱞᱟ ᱞᱮᱠᱟᱛᱮ ᱤᱧ ᱡᱚᱦᱟᱨᱤᱧ ᱪᱟᱞ ᱟᱠᱚ ᱠᱟᱱᱟ᱾ ᱥᱟᱶᱛᱮ ᱫᱤᱥᱚᱢ ᱦᱚᱲ ᱦᱚᱸ ᱡᱚᱦᱟᱨᱤᱧ ᱪᱟᱞ ᱟᱠᱚ ᱠᱟᱱᱟ ᱡᱮ ᱛᱮᱦᱮᱧ ᱱᱚᱣᱟ ᱪᱮᱱᱮᱞ ᱛᱟᱞᱟᱛᱮ ᱢᱤᱫ ᱵᱟᱨ ᱠᱟᱛᱷᱟ ᱤᱧ ᱥᱚᱫᱚᱨ ᱨᱮᱱᱟᱜ ᱫᱟᱣ ᱤᱧ ᱧᱟᱢ ᱠᱮᱫᱟ᱾ ᱛᱤᱥ ᱥᱮᱫᱟᱭ ᱠᱷᱚᱱ ᱪᱚ ᱟᱵᱚᱣᱟᱜ ᱱᱚᱣᱟ ᱥᱮᱨᱣᱟ ᱫᱚ ᱛᱮᱭᱟᱨ ᱟᱠᱟᱱᱟ᱾ ᱛᱚ ᱱᱚᱣᱟ ᱨᱮ ᱡᱟᱦᱟᱸ ᱧᱮᱞᱚᱜᱚᱜᱼᱟ ᱡᱮ ᱜᱩᱨᱩ ᱠᱚ ᱰᱟᱦᱟᱨ ᱡᱟᱦᱟᱸ ᱞᱮᱠᱟ ᱠᱟᱛᱮ ᱜᱮ ᱜᱩᱨᱩ ᱠᱚ ᱛᱚᱞ ᱟᱠᱟᱫ, ᱚᱱᱟ ᱜᱩᱨᱩ ᱰᱟᱦᱟᱨ ᱛᱮ ᱟᱵᱚ ᱡᱩᱫᱤ ᱵᱚᱱ ᱟᱹᱭᱩᱨᱚᱜᱼᱟ, ᱱᱚᱣᱟ ᱡᱩᱫᱤ ᱵᱚᱱ ᱡᱤᱭᱟᱹᱲ ᱫᱚᱦᱚᱭᱟ, ᱛᱟᱦᱚᱞᱮ ᱠᱷᱟᱱ ᱤᱧᱤᱧ ᱢᱚᱱᱮᱭᱟ ᱡᱟᱹᱛᱤ ᱞᱮᱠᱟᱛᱮ ᱟᱵᱚ ᱡᱤᱭᱟᱹᱲ ᱵᱚᱱ ᱛᱟᱦᱮᱱᱟ᱾ ᱪᱮᱫᱟᱜ ᱥᱮ ᱟᱵᱚᱣᱟᱜ ᱱᱚᱣᱟ ᱥᱮᱨᱣᱟ ᱡᱟᱦᱟᱸ ᱜᱮ ᱵᱤᱪᱟᱹᱨ ᱵᱤᱥᱞᱮᱥᱚᱱ ᱠᱟᱛᱮ ᱧᱟᱢᱚᱜᱼᱟ, ᱟᱵᱚᱣᱟᱜ ᱥᱮᱨᱣᱟ ᱠᱟᱱᱟ᱾ ᱟᱵᱚᱣᱟᱜ ᱥᱮᱨᱣᱟ ᱨᱮ ᱡᱩᱫᱤ ᱟᱵᱚᱣᱟᱜ ᱦᱚᱲᱢᱚ ᱫᱟᱲᱮ, ᱚᱠᱛᱚ ᱫᱟᱲᱮ, ᱵᱩᱫᱽᱫᱷᱤ ᱫᱟᱲᱮ ᱡᱩᱫᱤ ᱵᱟᱵᱚᱱ ᱮᱢᱟ, ᱛᱟᱦᱚᱞᱮ ᱟᱵᱚᱣᱟᱜ ᱫᱚ ᱵᱟᱭ ᱵᱟᱧᱪᱟᱜᱼᱟ᱾ ᱱᱚᱣᱟ ᱦᱩᱭᱩᱜ ᱠᱟᱱᱟ ᱪᱤᱨᱚᱱᱛᱚᱱ ᱥᱚᱛᱛᱚ ᱨᱮᱱᱟᱜ ᱠᱟᱛᱷᱟ᱾ ᱜᱚᱴᱟ ᱫᱷᱟᱹᱨᱛᱤ ᱡᱟᱠᱟᱛ ᱱᱚᱣᱟ ᱥᱟᱹᱨᱤᱭᱟᱜ ᱦᱮᱱᱟᱜᱼᱟ᱾ ᱛᱚ ᱡᱩᱫᱤ ᱟᱵᱚᱣᱟᱜ ᱥᱮᱨᱣᱟ ᱵᱟᱧᱪᱟᱣ ᱵᱚᱱ ᱢᱚᱱᱮᱭᱟ, ᱛᱟᱦᱚᱞᱮ ᱟᱵᱚᱣᱟᱜ ᱨᱮ ᱟᱵᱚ ᱟᱝᱜᱽᱲᱳ ᱦᱩᱭᱩᱜ ᱛᱟᱵᱚᱱᱟ, ᱠᱟᱹᱢᱤ ᱦᱩᱭᱩᱜ ᱛᱟᱵᱚᱱᱟ᱾ ᱚᱸᱰᱮ ᱫᱚ ᱚᱠᱟ ᱚᱡᱩᱦᱟᱛ ᱦᱚᱸ ᱵᱟᱭ ᱪᱟᱞᱟᱜᱼᱟ᱾ ᱟᱢ ᱟᱢᱛᱮ ᱡᱩᱫᱤᱢ ᱪᱟᱵᱟᱭ ᱛᱟᱢᱟ, ᱛᱟᱦᱚᱞᱮ ᱪᱟᱵᱟᱜ ᱛᱟᱢᱟ᱾ ᱟᱢᱛᱮ ᱡᱩᱫᱤ ᱟᱢᱮᱢ ᱩᱭᱦᱟᱹᱨ ᱛᱟᱢᱟ ᱡᱮ ᱤᱧᱟᱹᱜ ᱠᱟᱹᱢᱤ ᱪᱮᱫ ᱠᱟᱱᱟ, ᱤᱧᱟᱹᱜ ᱥᱮᱨᱣᱟ ᱪᱮᱛᱟᱱ ᱨᱮ ᱠᱟᱹᱢᱤ ᱛᱤᱧ ᱪᱮᱫ, ᱱᱚᱣᱟ ᱡᱩᱫᱤᱢ ᱩᱭᱦᱟᱹᱨᱟ, ᱛᱟᱦᱚᱞᱮ ᱢᱟᱹᱱᱢᱤ ᱞᱮᱠᱟᱛᱮ, ᱠᱷᱮᱨᱣᱟᱞ ᱢᱟᱹᱱᱢᱤ ᱞᱮᱠᱟᱛᱮ ᱟᱵᱚᱣᱟᱜ ᱢᱤᱫᱴᱮᱱ ᱟᱸᱜᱤᱵᱷᱟᱨ ᱛᱟᱦᱮᱱᱟ ᱡᱮ ᱫᱟᱸᱥᱟᱭ ᱥᱮᱨᱣᱟ ᱨᱮ ᱥᱟᱱᱟᱢ ᱦᱚᱲ ᱵᱚᱱ ᱥᱮᱞᱮᱫᱚᱜᱼᱟ᱾ ᱱᱤᱭᱟᱹ ᱜᱮ ᱤᱧᱟᱹᱜ ᱫᱚ ᱱᱮᱦᱚᱨ ᱛᱤᱧ᱾ ᱟᱨᱦᱚᱸ ᱢᱤᱫ ᱢᱟᱪᱮᱫ ᱜᱚᱢᱠᱮ ᱵᱚᱱ ᱧᱮᱞ ᱠᱟᱫᱮᱭᱟ, ᱩᱱᱤ ᱦᱚᱸ ᱫᱟᱸᱥᱟᱭ ᱫᱟᱬᱟᱱ ᱠᱚᱲᱟ ᱠᱚ ᱟᱹᱭᱩᱨ ᱥᱩᱛᱩᱜ ᱨᱮ ᱢᱮᱱᱟᱭᱟ᱾ ᱜᱚᱢᱠᱮ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱟᱱᱤᱠ ᱪᱟᱸᱫᱽ ᱥᱚᱨᱮᱱ᱾ ᱟᱫᱚ ᱛᱮᱦᱮᱧ ᱟᱯᱮ ᱯᱮ ᱦᱮᱡ ᱟᱠᱟᱱᱟ ᱥᱟᱨ ᱥᱟᱹᱜᱩᱱ ᱴᱤᱵᱷᱤ ᱪᱮᱱᱮᱞ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱜᱼᱚᱭ ᱡᱮ ᱠᱷᱚᱵᱚᱨᱟ ᱠᱷᱚᱵᱚᱨ ᱠᱚ ᱫᱮᱥ ᱫᱤᱥᱚᱢ ᱟᱯᱮᱭᱟᱜ ᱛᱟᱞᱟᱛᱮ, ᱴᱤᱵᱷᱤ ᱛᱟᱞᱟᱛᱮ ᱜᱚᱴᱟ ᱯᱟᱥᱱᱟᱜᱼᱟ᱾ ᱟᱨ ᱱᱤᱛ ᱫᱷᱟᱹᱵᱤᱡ ᱛᱮ ᱡᱟᱦᱟᱸᱭ ᱠᱚ ᱱᱚᱣᱟ ᱠᱚ ᱟᱵᱚᱣᱟᱜ ᱫᱟᱸᱥᱟᱭ ᱵᱟᱠᱚ ᱪᱚᱨᱪᱟᱭᱮᱫ ᱛᱟᱵᱚᱱᱟ, ᱩᱱᱠᱩ ᱫᱚ ᱥᱟᱸᱫᱮᱥ ᱱᱚᱣᱟ ᱥᱮᱴᱮᱨ ᱨᱮᱱᱟᱜ ᱟᱞᱮ ᱞᱮ ᱠᱷᱚᱡᱚᱜ ᱠᱟᱱᱟ᱾ ᱟᱯᱮ ᱯᱮ ᱦᱮᱡ ᱠᱟᱱᱟ, ᱟᱹᱰᱤᱜᱟᱱ ᱥᱟᱨ ᱥᱟᱹᱜᱩᱱ ᱴᱤᱵᱷᱤ ᱪᱮᱱᱮᱞ ᱟᱹᱰᱤᱜᱟᱱ᱾ ᱟᱫᱚ ᱛᱤᱥ, ᱯᱟᱹᱦᱤᱞ ᱵᱤᱫᱟᱹᱞ ᱨᱮ ᱟᱵᱚᱨᱮᱱ ᱱᱚᱝᱠᱟ ᱡᱚᱠᱷᱚᱱ ᱟᱵᱚ ᱪᱟᱹᱭᱜᱟᱲ ᱪᱟᱢᱯᱟ ᱠᱷᱚᱱ ᱵᱟᱫᱚᱞᱤ ᱜᱟᱲ ᱨᱮ ᱢᱤᱫ ᱥᱚᱢᱚᱭ ᱫᱚ ᱦᱩᱫᱩᱲ ᱫᱩᱨᱜᱟᱹ ᱡᱟᱦᱟᱸᱭ ᱛᱟᱦᱮᱸ ᱠᱟᱱᱟ, ᱩᱱᱤ ᱠᱚ ᱞᱟᱜᱟ ᱞᱮᱫᱮᱭᱟ ᱥᱮ ᱩᱱᱤ ᱠᱚ ᱵᱚᱫᱷ ᱞᱮᱫᱮᱭᱟ ᱥᱮ ᱜᱚᱡ ᱞᱮᱫᱮᱭᱟ ᱠᱚ᱾ ᱟᱹᱰᱤ ᱫᱩᱠ ᱨᱮᱱᱟᱜ ᱠᱟᱹᱦᱱᱤ ᱠᱟᱱᱟ, ᱟᱹᱰᱤ ᱢᱟᱨᱟᱝ ᱠᱟᱹᱦᱱᱤ ᱠᱟᱱᱟ᱾ ᱪᱷᱚᱞ ᱪᱟᱹᱛᱩᱨᱤ ᱠᱟᱛᱮᱫ ᱟᱵᱚ ᱛᱮᱦᱮᱧ ᱡᱩᱫᱤ ᱵᱚᱱ ᱧᱮᱞᱟ, ᱫᱮᱵᱤ ᱫᱩᱨᱜᱟᱹ ᱡᱟᱦᱟᱸ ᱠᱚ ᱯᱩᱡᱟᱹᱭᱮᱫᱼᱟ, ᱚᱱᱟ ᱫᱚ ᱟᱥᱚᱞᱮ ᱱᱚᱣᱟ ᱫᱚ ᱟᱹᱰᱤ ᱢᱟᱨᱟᱝ ᱟᱵᱚ ᱥᱟᱱᱛᱟᱲ ᱡᱟᱹᱛᱤ ᱥᱮ ᱟᱵᱚ ᱟᱹᱫᱤᱵᱟᱹᱥᱤ ᱠᱚ ᱚᱠᱟ ᱞᱮᱠᱟᱛᱮ ᱦᱟᱨᱟᱣ ᱞᱮᱫ ᱵᱚᱱᱟ ᱠᱚ, ᱚᱱᱟᱛᱮ ᱟᱵᱚᱨᱮᱱ ᱯᱟᱹᱦᱤᱞ ᱦᱟᱯᱲᱟᱢ ᱠᱚ ᱚᱠᱟ ᱞᱮᱠᱟᱛᱮ ᱦᱟᱭ ᱦᱟᱭ ᱠᱟᱛᱮ ᱫᱤᱥᱚᱢ ᱠᱚ ᱥᱟᱸᱜᱷᱟᱨ ᱞᱮᱫᱟ᱾ ᱟᱫᱚ ᱚᱱᱟ ᱨᱮᱱᱟᱜ ᱜᱮ ᱥᱮᱨᱣᱟ ᱞᱮᱠᱟᱛᱮ ᱠᱚ ᱛᱚᱞ ᱟᱹᱜᱩ ᱠᱟᱫᱟ᱾ ᱟᱞᱮ ᱦᱚᱸᱞᱮ ᱡᱤᱭᱟᱹᱲ ᱫᱚᱦᱚ ᱨᱮᱱᱟᱜ ᱞᱮ ᱪᱮᱥᱴᱟᱭᱮᱫᱟ᱾ ᱟᱨ ᱥᱟᱱᱟᱢ ᱠᱚᱜᱮ ᱟᱵᱚ ᱥᱟᱱᱛᱟᱲ ᱡᱟᱹᱛᱤ ᱟᱹᱫᱤᱵᱟᱹᱥᱤ ᱠᱚ ᱱᱚᱣᱟ ᱟᱵᱚᱣᱟᱜ ᱫᱟᱸᱥᱟᱭ ᱥᱮᱨᱣᱟ ᱠᱚ ᱡᱤᱭᱟᱹᱲ ᱫᱚᱦᱚᱭ ᱢᱟ, ᱛᱚᱵᱮ ᱟᱵᱚ ᱵᱚᱱ ᱡᱤᱭᱟᱹᱲ ᱛᱟᱦᱮᱱᱟ᱾ ᱱᱚᱣᱟ ᱜᱮ ᱟᱞᱮᱭᱟᱜ ᱫᱚ ᱦᱩᱫᱤᱥ ᱠᱟᱱᱟ, ᱟᱨ ᱱᱚᱣᱟ ᱛᱮᱞᱮ ᱪᱚᱨᱪᱟ ᱤᱫᱤᱭᱮᱫ ᱜᱮᱭᱟ ᱱᱤᱛ ᱦᱚᱸ᱾ ᱟᱵᱚ ᱪᱟᱸᱫᱚ ᱯᱤᱪᱷᱤ 12 ᱪᱟᱸᱫᱚ ᱯᱤᱪᱷᱤ ᱪᱟᱸᱫᱚ ᱪᱟᱸᱫᱚ ᱢᱤᱫᱴᱤᱡ ᱠᱟᱛᱮ ᱟᱵᱚ ᱯᱚᱨᱚᱵᱽ ᱢᱮᱱᱟᱜ ᱛᱟᱵᱚᱱᱟ᱾ ᱟᱪᱪᱷᱟ, ᱟᱵᱚ ᱚᱱᱟ ᱯᱚᱨᱚᱵᱽ ᱨᱮᱱᱟᱜ ᱥᱮᱵᱟ ᱥᱮᱨᱣᱟ, ᱮᱱᱮᱡ ᱥᱮᱨᱮᱧ, ᱞᱟᱭᱼᱞᱟᱠᱪᱟᱨ ᱵᱚᱱ ᱵᱟᱧᱪᱟᱣ ᱫᱚᱦᱚᱭ ᱠᱷᱟᱱ ᱟᱵᱚ ᱠᱟᱹᱴᱤᱡ ᱪᱮᱫ ᱠᱚ ᱪᱤᱠᱟᱹ ᱦᱩᱭ ᱟᱵᱚᱱᱟ? ᱯᱳᱭᱞᱳ ᱪᱤᱠᱟᱹ ᱫᱚ ᱢᱟᱱᱮ ᱠᱟᱹᱢᱤ ᱫᱚ ᱟᱵᱚᱣᱟᱜ ᱠᱟᱱᱟ᱾ ᱟᱵᱚ ᱢᱟᱱᱮ ᱢᱟᱹᱱᱢᱤ, ᱟᱵᱚ ᱵᱚᱱ ᱯᱷᱟᱸᱠᱤᱭᱟ ᱥᱮ ᱵᱟᱝ, ᱱᱚᱣᱟ ᱦᱩᱭᱩᱜ ᱠᱟᱱᱟ ᱯᱳᱭᱞᱳ ᱠᱟᱛᱷᱟ᱾ ᱟᱵᱚ ᱡᱩᱫᱤ ᱵᱚᱱ ᱢᱚᱱᱮᱭᱟ ᱯᱷᱟᱸᱠᱤᱭᱟᱞᱮ, ᱛᱟᱦᱚᱞᱮ ᱟᱵᱚ ᱡᱩᱫᱤ ᱵᱚᱱ ᱞᱟᱹᱭᱟ ᱥᱚᱨᱠᱟᱨ ᱴᱷᱮᱱ ᱞᱮ ᱡᱟᱦᱟᱱᱟᱜ ᱞᱮ ᱠᱷᱚᱡᱚᱜᱼᱟ, ᱠᱷᱚᱡ ᱦᱚᱸ ᱵᱟᱵᱚᱱ ᱠᱷᱚᱡ ᱫᱟᱲᱮᱭᱟᱜᱼᱟ, ᱟᱨ ᱡᱩᱫᱤ ᱵᱚᱱ ᱧᱟᱢᱟ, ᱮᱱ ᱨᱮᱦᱚᱸ ᱵᱟᱵᱚᱱ ᱴᱤᱠᱟᱹᱣ ᱫᱚᱦᱚ ᱫᱟᱲᱮᱭᱟᱜᱼᱟ᱾ ᱪᱮᱫᱟᱜ? ᱟᱢ ᱫᱚᱢ ᱯᱷᱟᱸᱠᱤᱭᱮᱫᱟ᱾ ᱛᱚ ᱥᱚᱨᱠᱟᱨ ᱡᱩᱫᱤ ᱡᱟᱦᱟᱱᱟᱜ ᱡᱩᱫᱤ ᱥᱮᱱᱴᱟᱨ ᱜᱮ ᱡᱷᱤᱡ ᱟᱵᱚᱱᱟ ᱡᱟᱦᱟᱱᱟᱜ ᱪᱚᱨᱪᱟ ᱨᱮᱱᱟᱜ, ᱦᱚᱭᱛᱳ ᱠᱤᱪᱷᱩ ᱦᱚᱲ ᱠᱚ ᱪᱚᱨᱪᱟᱭᱟ, ᱪᱟᱹᱠᱨᱤ ᱞᱮᱠᱟᱛᱮ ᱠᱤᱪᱷᱩ ᱠᱚ ᱵᱚᱦᱟᱞᱚᱜᱼᱟ, ᱩᱱᱠᱩᱣᱟᱜ ᱵᱮᱛᱚᱱ ᱦᱩᱭ ᱫᱟᱲᱮᱭᱟᱜᱼᱟ᱾ ᱡᱮᱢᱚᱱ ᱛᱚᱛᱛᱷᱚ ᱥᱚᱝᱥᱠᱨᱤᱛᱤ ᱫᱚᱯᱛᱚᱨ ᱡᱷᱟᱲᱜᱨᱟᱢ ᱨᱮ ᱛᱟᱦᱮᱸ ᱠᱟᱱᱟ, ᱠᱤᱪᱷᱩ ᱦᱚᱲ ᱠᱚ ᱪᱟᱹᱠᱨᱤ ᱵᱟᱹᱠᱨᱤ ᱠᱟᱫᱟ, ᱮᱱᱮᱡ ᱥᱮᱨᱮᱧ ᱠᱚ ᱠᱚᱨᱟᱣ ᱠᱟᱫᱟ, ᱠᱤᱱᱛᱩ ᱦᱳᱞ ᱥᱳᱥᱟᱭᱴᱤ ᱨᱮᱱ ᱢᱟᱹᱱᱢᱤ ᱚᱱᱟ ᱨᱮᱠᱚ ᱤᱱᱵᱷᱚᱞᱵᱚᱜᱼᱟ ᱥᱮ ᱵᱟᱝ, ᱚᱱᱟ ᱫᱚ ᱠᱤᱱᱛᱩ ᱟᱠᱚᱣᱟᱜ ᱱᱤᱨᱵᱷᱚᱨ ᱠᱟᱱᱟ᱾ ᱱᱚᱰᱮ ᱢᱤᱫᱴᱮᱱ ᱠᱟᱛᱷᱟᱧ ᱞᱟᱹᱭ ᱛᱚᱨᱟᱭᱟ, ᱟᱵᱚ ᱡᱚᱠᱷᱚᱱ ᱮᱴᱟᱜ ᱥᱮᱨᱣᱟ ᱨᱮᱱᱟᱜ ᱵᱚᱱ ᱠᱚᱨᱟᱣ ᱮᱫᱟ, ᱢᱟᱜ ᱢᱚᱬᱮ ᱵᱚᱱ ᱠᱚᱨᱟᱣ ᱮᱫᱟ, ᱵᱟᱦᱟ ᱵᱚᱱ ᱠᱚᱨᱟᱣ ᱮᱫᱟ, ᱮᱴᱟᱜ ᱵᱚᱱ ᱠᱚᱨᱟᱣ ᱮᱫᱟ, ᱩᱱ ᱫᱚ ᱡᱮ ᱟᱵᱚ ᱵᱚᱱ ᱯᱷᱟᱸᱠᱤᱭᱮᱫᱟ ᱫᱚᱢᱮ, ᱱᱚᱝᱠᱟ ᱫᱚ ᱵᱟᱝ᱾ ᱢᱮᱱᱠᱷᱟᱱ ᱡᱟᱦᱟᱸ ᱡᱟᱦᱟᱸ ᱥᱮᱨᱣᱟ ᱨᱮ ᱧᱮᱞᱚᱜ ᱠᱟᱱᱟ, ᱵᱨᱤᱦᱚᱛᱛᱚᱨ ᱥᱚᱢᱟᱡᱟᱜ ᱢᱤᱫᱴᱟᱝ ᱪᱟᱞᱟᱜ ᱠᱟᱱᱟ ᱠᱟᱹᱢᱤ ᱦᱚᱨᱟ, ᱟᱨ ᱟᱵᱚᱣᱟᱜ ᱦᱚᱸ ᱴᱷᱤᱠ ᱤᱱᱟᱹ ᱚᱠᱛᱚ ᱨᱮᱜᱮ ᱪᱟᱞᱟᱜ ᱠᱟᱱᱟ᱾ ᱱᱚᱜᱼᱚ ᱱᱚᱣᱟ ᱡᱟᱭᱜᱟ ᱨᱮ ᱟᱵᱚ ᱠᱤᱱᱛᱩ ᱡᱟᱦᱟᱸ ᱵᱨᱤᱦᱚᱛᱛᱚᱨ ᱥᱚᱢᱟᱡᱽ ᱨᱮᱱᱟᱜ ᱥᱨᱳᱛ, ᱚᱱᱟ ᱥᱨᱳᱛ ᱨᱮ ᱟᱹᱰᱤ ᱵᱮᱥᱤ ᱵᱚᱱ ᱫᱟᱹᱲ ᱵᱚᱞᱚᱱ ᱠᱟᱱᱟ᱾ ᱟᱵᱚᱣᱟᱜ ᱥᱨᱳᱛ ᱨᱮᱫᱚ ᱛᱟᱦᱮᱸ ᱵᱟᱝ ᱵᱩᱡᱷᱟᱹᱣᱮᱫ ᱵᱚᱱᱟ᱾ ᱱᱚᱣᱟ ᱨᱮᱱᱟᱜ ᱥᱩᱫᱷᱩ ᱫᱟᱸᱥᱟᱭ ᱥᱮᱨᱣᱟ ᱫᱚ ᱵᱟᱝ, ᱟᱵᱚ ᱡᱩᱫᱤ ᱵᱚᱱ ᱧᱮᱞᱟ ᱡᱮ ᱡᱟᱦᱟᱸ ᱟᱵᱚ ᱟᱡᱚᱫᱤᱭᱟᱹ ᱥᱮᱸᱫᱽᱨᱟ ᱦᱮᱱᱟᱜ ᱟᱠᱟᱫᱟ, ᱟᱵᱚ ᱵᱚᱱ ᱧᱮᱞᱟ ᱡᱮ ᱟᱡᱚᱫᱤᱭᱟᱹ ᱥᱮᱸᱫᱽᱨᱟ ᱨᱮ ᱮᱱᱦᱤᱞᱳᱜ ᱡᱟᱦᱟᱸ ᱫᱤᱱ ᱠᱟᱱᱟ, ᱚᱱᱟ ᱫᱚ ᱦᱩᱭᱩᱜ ᱠᱟᱱᱟ ᱵᱩᱫᱽᱫᱷᱚ ᱯᱩᱨᱱᱤᱢᱟ᱾ ᱮᱵᱚᱝ ᱵᱩᱫᱽᱫᱷᱤᱥᱴ ᱞᱮᱠᱟ ᱛᱮᱫᱚ ᱚᱱᱟ ᱫᱚ ᱢᱚᱦᱚᱛ ᱫᱤᱱ ᱠᱟᱱᱟ, ᱠᱤᱱᱛᱩ ᱟᱵᱚᱣᱟᱜ ᱯᱨᱚᱛᱷᱟ ᱞᱮᱠᱟ ᱛᱮᱫᱚ ᱮᱱᱦᱤᱞᱳᱜ ᱜᱮ ᱥᱮᱸᱫᱽᱨᱟ ᱠᱚ ᱪᱟᱞᱟᱜ ᱠᱟᱱᱟ᱾ ᱚᱱᱟ ᱨᱮᱦᱚᱸ ᱟᱹᱰᱤ ᱢᱟᱨᱟᱝ ᱠᱟᱹᱦᱱᱤ ᱦᱮᱱᱟᱜ ᱟᱠᱟᱫᱟ᱾ ᱚᱱᱛᱮᱱᱟᱜ ᱥᱮᱨᱣᱟ ᱞᱮᱠᱟᱛᱮ ᱡᱩᱫᱤᱢ ᱧᱮᱞᱟ, ᱢᱤᱫᱴᱟᱝ ᱥᱨᱮᱱᱤ ᱨᱮᱱ ᱦᱚᱲ ᱠᱚ, ᱫᱷᱚᱨᱢᱤᱭᱚ ᱜᱳᱥᱴᱤ ᱠᱚ ᱯᱟᱞᱚᱱ ᱮᱫᱟ, ᱟᱹᱰᱤ ᱢᱚᱦᱚᱛᱟᱱ ᱫᱤᱱ᱾ ᱟᱨ ᱟᱵᱚᱣᱟᱜ ᱫᱚ ᱠᱤᱱᱛᱩ ᱢᱤᱫᱴᱮᱱ ᱡᱩᱫᱽᱫᱷᱚ ᱨᱮᱱᱟᱜ ᱫᱤᱱ ᱠᱟᱱᱟ ᱚᱱᱟ ᱫᱚ᱾ ᱚᱱᱟ ᱞᱮᱠᱟᱛᱮ ᱩᱱᱠᱩᱣᱟᱜ ᱡᱟᱦᱟᱸ ᱫᱤᱱ, ᱚᱱᱟ ᱟᱵᱚ ᱟᱨ ᱢᱤᱫᱴᱮᱱ ᱮᱱᱦᱤᱞᱳᱜ ᱜᱮ ᱜᱷᱚᱴᱚᱱᱟ ᱜᱷᱚᱴᱟᱜ ᱠᱟᱱᱟ᱾ ᱱᱚᱣᱟ ᱠᱚᱫᱚ ᱡᱷᱚᱛᱚ ᱜᱮ ᱱᱟᱜᱟᱢ ᱥᱟᱞᱟᱜ ᱢᱤᱫᱴᱮᱱ ᱡᱚᱯᱲᱟᱣ ᱦᱮᱱᱟᱜ ᱟᱠᱟᱫᱟ᱾ ᱱᱚᱣᱟ ᱡᱟᱦᱟᱸ ᱥᱮᱨᱣᱟ ᱠᱟᱱᱟ, ᱱᱚᱣᱟ ᱨᱮᱦᱚᱸ ᱟᱹᱰᱤ ᱟᱢᱫᱟ ᱱᱟᱜᱟᱢ ᱦᱮᱱᱟᱜ ᱟᱠᱟᱫᱟ, ᱱᱟᱜᱟᱢ ᱵᱚᱦᱤᱨᱵᱷᱩᱛᱚ ᱫᱚ ᱵᱟᱝ ᱠᱟᱱᱟ᱾ ᱯᱷᱚᱞᱮ ᱱᱚᱣᱟ ᱥᱮᱨᱣᱟ ᱠᱚᱨᱮ ᱡᱩᱫᱤ ᱟᱵᱚ ᱵᱟᱵᱚᱱ ᱴᱤᱠᱟᱹᱣ ᱛᱟᱦᱮᱱᱟ, ᱛᱟᱦᱞᱮ ᱢᱟᱱᱮ ᱪᱮᱥᱴᱟᱭᱟ, ᱛᱟᱦᱞᱮ ᱟᱵᱚᱣᱟᱜ ᱥᱮᱨᱣᱟ ᱟᱫᱚᱜᱼᱟ᱾ ᱟᱫᱚ ᱟᱵᱚ ᱴᱤᱠᱟᱹᱣ ᱦᱚᱪᱚ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ᱾ ᱴᱷᱤᱠ ᱜᱮᱭᱟ ᱜᱚᱢᱠᱮ, ᱟᱹᱰᱤ ᱱᱟᱯᱟᱭ ᱠᱟᱛᱷᱟᱢ ᱢᱮᱛᱟᱫ ᱵᱚᱱᱟ᱾ ᱟᱨ ᱛᱮᱦᱮᱧᱟᱜ ᱠᱩᱠᱞᱤ ᱨᱚᱯᱚᱲ ᱥᱮ ᱜᱟᱞᱢᱟᱨᱟᱣ ᱫᱟᱸᱥᱟᱭ ᱫᱟᱬᱟᱱ ᱦᱚᱛᱮᱡ ᱛᱮ ᱛᱮᱦᱮᱧᱟᱜ ᱜᱟᱞᱢᱟᱨᱟᱣ ᱱᱚᱰᱮ ᱵᱚᱱ ᱢᱩᱪᱟᱹᱫᱟ᱾ ᱢᱟ ᱮᱱᱠᱷᱟᱱ ᱟᱞᱮ ᱯᱟᱦᱴᱟ ᱠᱷᱚᱱ ᱡᱚᱦᱟᱨ᱾ ᱥᱟᱱᱟᱢ ᱠᱚᱜᱮ ᱡᱚᱦᱟᱨ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾